ᱡᱟᱢᱜᱩᱱᱤᱭᱟᱹ ᱟᱹᱛᱩ ᱨᱮᱱᱟᱝ ᱠᱚᱢᱮᱴ ᱴᱟᱠᱟᱭ ᱡᱚᱢ ᱵᱩᱰᱟᱹᱣ ᱟᱠᱟᱫ ᱥᱩᱫᱟᱹᱢ ᱢᱟᱹᱨᱰᱤ᱾ ᱱᱚᱣᱟ ᱤᱧ ᱫᱚ ᱵᱟᱹᱧ ᱞᱟᱹᱭᱮᱜᱼᱟ, ᱞᱟᱹᱭᱮᱜᱼᱟ ᱠᱚ ᱴᱚᱞᱟ ᱨᱤᱱ ᱦᱚᱲ᱾ ᱟᱹᱪᱩᱨ ᱜᱮ ᱛᱟᱦᱮᱸ ᱠᱟᱱᱟ, ᱯᱩᱭᱥᱟᱹ ᱚᱵᱷᱟᱵᱽ ᱜᱮ ᱛᱟᱭᱟ ᱩᱱ ᱡᱚᱠᱷᱚᱱ ᱢᱟ᱾ ᱯᱩᱭᱥᱟᱹ ᱠᱚᱢᱟ ᱟᱞᱮ ᱜᱮᱞᱮ ᱮᱢᱟ ᱵᱟᱲᱟ ᱟᱫᱮᱭᱟ, ᱟᱞᱮᱭᱟᱜ ᱯᱷᱚᱸᱰ ᱠᱚᱨᱮ ᱠᱷᱚᱱ ᱦᱚᱸ, ᱛᱟᱨᱯᱚᱨᱮ ᱠᱚᱲᱟ ᱠᱚ ᱦᱟᱸᱰᱮ ᱦᱟᱸᱰᱮ ᱠᱷᱚᱱ ᱠᱚ ᱡᱚᱴᱟᱣ ᱵᱟᱲᱟ ᱟᱫᱮᱭᱟ ᱟᱞᱮ᱾ ᱟᱞᱮ ᱦᱚᱸ ᱩᱱ ᱡᱚᱠᱷᱚᱱ ᱫᱚ ᱵᱚᱫᱢᱟᱥᱤ ᱠᱟᱹᱢᱤ ᱠᱟᱛᱮ, ᱠᱩᱢᱵᱽᱲᱩ ᱠᱟᱛᱮ ᱞᱮ, ᱠᱩᱢᱵᱽᱲᱩ ᱠᱟᱛᱮ ᱢᱟᱱᱮ ᱪᱮᱫ, ᱦᱚᱲᱟᱜ ᱢᱟᱱᱮ ᱠᱤᱨᱤᱧ, ᱢᱟᱫ ᱠᱚ ᱠᱤᱨᱤᱧ ᱡᱟᱣᱨᱟ ᱞᱮ, ᱚᱸᱰᱮ ᱠᱷᱚᱱ ᱟᱹᱠᱷᱨᱤᱧ ᱠᱟᱛᱮ ᱯᱩᱭᱥᱟᱹ ᱞᱮ ᱮᱢᱟ ᱟᱫᱮ ᱛᱟᱦᱮᱱᱟ ᱦᱟᱱᱟ ᱵᱟᱝᱨᱤᱯᱚᱥᱤ ᱵᱮᱝᱠ ᱯᱤᱸᱰᱟᱹ ᱨᱮ᱾ ᱴᱚᱞᱟ ᱨᱤᱱ ᱢᱟᱹᱡᱷᱤ ᱵᱟᱵᱟ ᱱᱤᱡᱮ ᱞᱟᱹᱭᱮᱜᱼᱟᱭ ᱛᱚ ᱡᱟᱢᱜᱩᱱᱰᱤᱭᱟᱹ ᱟᱹᱛᱩ ᱨᱮᱱᱟᱜ ᱠᱚᱢᱮᱴ ᱴᱟᱠᱟ, ᱡᱟᱦᱟᱸ ᱰᱨᱟᱢᱟ ᱠᱚᱢᱮᱴᱤ ᱨᱮᱱᱟᱝ ᱴᱟᱠᱟ ᱛᱟᱦᱮᱸ ᱠᱟᱱᱟ, ᱚᱱᱟ ᱠᱚ ᱡᱮᱛᱮ ᱥᱩᱫᱟᱹᱢ ᱢᱟᱹᱨᱰᱤ ᱡᱚᱢ ᱵᱩᱰᱟᱹᱣ ᱟᱠᱟᱫᱼᱟᱭ᱾ ᱟᱠᱚ ᱢᱟᱫ ᱟᱹᱠᱷᱨᱤᱧ ᱠᱟᱛᱮ ᱯᱩᱭᱥᱟᱹ ᱠᱚ ᱮᱢᱟᱫᱮ ᱛᱟᱦᱮᱱ ᱟᱨ ᱫᱤᱞᱞᱤ ᱠᱚ ᱵᱷᱮᱡᱟ ᱞᱮᱫᱮᱭᱟ, ᱢᱮᱱᱠᱷᱟᱱ ᱫᱤᱞᱞᱤ ᱥᱮᱱ ᱮᱱᱟᱭ ᱟᱨ ᱵᱟᱭ ᱨᱩᱣᱟᱹᱲ ᱩᱛᱟᱹᱨ ᱞᱮᱱᱟ᱾ ᱱᱚᱝᱠᱟᱱ ᱥᱩᱫᱟᱹᱢ ᱢᱟᱹᱨᱰᱤᱭᱟᱜ ᱠᱟᱞᱟ ᱪᱤᱴᱷᱟ ᱟᱨ ᱵᱟᱝᱢᱟ ᱟᱡᱟᱜ ᱡᱟᱦᱟᱸ ᱠᱚᱲᱟ ᱠᱟᱨᱱᱟᱢᱟ ᱠᱚ ᱢᱮᱱᱮᱜᱼᱟ, ᱱᱚᱣᱟ ᱱᱤᱛᱚᱝ ᱥᱟᱢᱟᱝ ᱛᱮ ᱵᱟᱹᱭ ᱵᱟᱹᱭ ᱛᱮ ᱦᱤᱡᱩᱜ ᱠᱟᱱᱟ᱾ ᱱᱤᱛᱚᱝ ᱡᱟᱦᱟᱸ ᱛᱤᱱᱟᱹᱝ ᱟᱹᱛᱩ ᱟᱹᱛᱩ ᱨᱮ ᱫᱟᱬᱟ ᱦᱩᱭᱩᱜ ᱠᱟᱱᱟ, ᱤᱱᱟᱹᱝ ᱜᱮ ᱥᱩᱫᱟᱹᱢ ᱢᱟᱹᱨᱰᱤᱭᱟᱜ ᱵᱟᱹᱲᱤᱡ ᱠᱟᱹᱢᱤ ᱥᱟᱱᱟᱢ ᱥᱚᱫᱚᱨᱚᱜ ᱠᱟᱱᱟ᱾ ᱟᱨ ᱱᱚᱣᱟ ᱡᱟᱢᱜᱩᱱᱰᱤᱭᱟᱹ ᱟᱹᱛᱩ ᱢᱮᱱᱟᱜ ᱟᱠᱟᱫᱼᱟ, ᱡᱟᱦᱟᱸ ᱫᱚ ᱥᱟᱨᱚᱥᱠᱚᱬᱟ ᱱᱤᱨᱵᱟᱪᱚᱱ ᱢᱚᱱᱰᱚᱞᱤ ᱨᱮᱱᱟᱝ ᱥᱟᱨᱚᱥᱠᱚᱬᱟ ᱵᱞᱚᱠ ᱨᱮ ᱢᱮᱱᱟᱜ ᱯᱟᱠᱴᱤᱭᱟᱹ ᱯᱚᱧᱪᱟᱭᱮᱛ ᱨᱮ ᱢᱮᱱᱟᱜ ᱟᱠᱟᱫ ᱱᱚᱣᱟ ᱡᱟᱢᱜᱩᱱᱰᱤᱭᱟᱹ ᱟᱹᱛᱩ᱾ ᱟᱨ ᱱᱚᱣᱟ ᱟᱹᱛᱩ ᱨᱮᱜᱮ ᱥᱩᱫᱟᱹᱢ ᱢᱟᱹᱨᱰᱤ ᱦᱮᱡ ᱠᱟᱛᱮᱫ ᱮ ᱵᱟᱥᱟᱜ ᱠᱟᱱ ᱛᱟᱦᱮᱸᱫ, ᱱᱚᱰᱮ ᱜᱮ ᱡᱚᱢ ᱧᱩᱭᱮᱫ ᱛᱟᱦᱮᱸ ᱫᱚ᱾ ᱱᱚᱰᱮ ᱠᱷᱚᱱ ᱜᱮ ᱟᱡᱟᱜ ᱨᱟᱡᱽᱱᱤᱛᱤ ᱮᱦᱚᱵ ᱟᱠᱟᱫ, ᱡᱟᱦᱟᱸ ᱫᱚ ᱟᱡᱥᱩ ᱚᱢᱚᱞ ᱨᱮᱱᱟᱝ ᱠᱟᱛᱷᱟ᱾ ᱟᱡᱥᱩ ᱟᱱᱫᱳᱞᱚᱱ ᱡᱟᱦᱟᱸ ᱛᱤᱱᱨᱮ ᱪᱟᱹᱞᱩ ᱞᱮᱱᱟ, ᱩᱱ ᱚᱠᱛᱚ ᱨᱮ ᱥᱩᱫᱟᱹᱢ ᱢᱟᱹᱨᱰᱤ ᱱᱚᱰᱮ ᱰᱮᱨᱟᱭ ᱯᱚᱠᱟᱣᱮᱫ ᱛᱟᱦᱮᱸᱫ ᱟᱨ ᱰᱮᱨᱟ ᱯᱚᱠᱟᱣ ᱯᱚᱠᱟᱣ ᱛᱮ ᱟᱠᱚ ᱠᱚᱢᱤᱴᱤ ᱨᱮᱱᱟᱜ ᱴᱟᱠᱟ ᱠᱚ ᱥᱟᱵ ᱠᱟᱛᱮ ᱫᱤᱞᱞᱤ ᱥᱮᱱ ᱮᱱᱟᱭ, ᱢᱮᱱᱠᱷᱟᱱ ᱫᱤᱞᱞᱤ ᱠᱷᱚᱱ ᱵᱟᱭ ᱨᱩᱣᱟᱹᱲ ᱞᱮᱱᱟ᱾ ᱫᱮᱞᱟ ᱵᱚᱱ ᱚᱱᱟ ᱴᱚᱞᱟ ᱨᱤᱱ ᱦᱚᱲ ᱠᱚ ᱪᱮᱫ ᱠᱚ ᱢᱮᱱᱮᱜᱼᱟ ᱥᱩᱫᱟᱹᱢ ᱢᱟᱹᱨᱰᱤ ᱤᱫᱤ ᱠᱟᱛᱮᱫ, ᱚᱱᱟ ᱵᱚ ᱟᱸᱡᱚᱢᱟ᱾ ᱟᱹᱛᱩ ᱦᱚᱲ ᱠᱚ ᱡᱟᱣᱨᱟ ᱟᱠᱟᱱᱟ, ᱟᱠᱚ ᱴᱷᱮᱱ ᱠᱷᱚᱱ ᱵᱚ ᱵᱟᱲᱟᱭᱟ᱾ ᱟᱪᱪᱷᱟ, ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱵᱤᱯᱤᱱ ᱦᱟᱸᱥᱫᱟ᱾ ᱟᱪᱪᱷᱟ, ᱱᱚᱜᱼᱚᱭ ᱡᱮ, ᱢᱟᱱᱮ ᱱᱚᱜᱼᱚᱭ ᱱᱟᱦᱟᱜ ᱤᱞᱮᱠᱥᱚᱱ ᱥᱮᱴᱮᱨᱚᱜ ᱠᱟᱱᱟ, ᱦᱮᱸ ᱪᱮ, ᱜᱟᱯᱟ ᱢᱮᱭᱟᱝ ᱱᱟᱦᱟᱜ ᱦᱩᱭᱩᱜᱼᱟ᱾ ᱟᱪᱪᱷᱟ, ᱱᱮᱥᱟᱜ ᱤᱞᱮᱠᱥᱚᱱ ᱚᱠᱟ ᱞᱮᱠᱟ ᱯᱮ ᱩᱭᱦᱟᱹᱨᱟ? ᱱᱚᱜᱼᱚᱭ ᱡᱮ ᱟᱯᱮ ᱟᱹᱛᱩ ᱨᱮᱢᱟ ᱫᱟᱜ ᱨᱮᱱᱟᱜ ᱢᱤᱫᱴᱟᱝ ᱢᱟᱨᱟᱝ ᱥᱚᱢᱚᱥᱥᱟ ᱢᱮᱱᱟᱜᱼᱟ᱾ ᱱᱮᱥ ᱱᱚᱜᱼᱚᱭ ᱟᱞᱮ ᱢᱟ ᱟᱹᱰᱤ ᱡᱳᱨ ᱫᱟᱜ ᱨᱮᱱᱟᱜ ᱟᱹᱰᱤ ᱡᱳᱨ ᱥᱚᱢᱚᱥᱥᱟ᱾ ᱱᱚᱜᱼᱚ ᱱᱟ ᱡᱟᱦᱟᱸ ᱥᱳᱞᱟᱨ ᱴᱮᱝᱠᱤ ᱢᱮᱱᱟᱜᱼᱟ, ᱱᱚᱣᱟ ᱦᱚᱸ ᱢᱟᱱᱮ ᱱᱤᱭᱟᱹ ᱟᱫᱷᱟ ᱦᱚᱸ ᱵᱟᱭ ᱟᱫᱷᱟᱜ ᱠᱟᱱᱟ᱾ ᱛᱟᱨᱯᱚᱨᱮ ᱵᱚᱱᱫᱚᱜᱼᱟ ᱱᱚᱣᱟ ᱥᱳᱞᱟᱨ ᱦᱚᱸ, ᱵᱟᱭ ᱨᱟᱠᱟᱵ ᱫᱟᱲᱮᱭᱟᱜᱼᱟ, ᱥᱮ ᱫᱟᱜ ᱜᱮ ᱟᱸᱡᱮᱫᱚᱜᱼᱟ᱾ ᱛᱟᱨᱯᱚᱨᱮ ᱱᱚᱣᱟ ᱵᱳᱨᱤᱝ ᱡᱟᱦᱟᱸ ᱠᱚ ᱞᱟ ᱠᱟᱱᱟ, ᱢᱤᱫ ᱫᱷᱟᱣ ᱜᱟᱱ ᱵᱟᱭ ᱚᱣᱟᱥ ᱟᱠᱟᱱᱟ, ᱥᱮ ᱫᱟᱜ ᱠᱚᱜᱮ ᱚᱵᱷᱟᱵᱚᱜ ᱠᱟᱱᱟ᱾ ᱛᱟᱨᱯᱚᱨᱮ ᱱᱚᱝᱠᱟ ᱱᱮᱛᱟ ᱠᱚᱠᱚ ᱦᱚᱸ ᱱᱚᱝᱠᱟ ᱯᱚᱞᱞᱤ ᱥᱚᱵᱷᱟ ᱠᱚᱨᱮ ᱞᱮ ᱮᱢ ᱨᱮᱦᱚᱸ, ᱟᱨ ᱱᱚᱜᱼᱚᱭ ᱵᱳᱨᱤᱝ ᱠᱚᱜᱮ ᱵᱟᱭ ᱦᱤᱡᱩᱜ ᱠᱟᱱᱟ ᱦᱟᱸᱜ, ᱴᱤᱭᱩᱵᱽᱣᱮᱞ ᱵᱳᱨᱤᱝ ᱠᱚ᱾ ᱟᱨ ᱱᱚᱝᱠᱟ ᱱᱮᱛᱟ ᱯᱮᱛᱟ ᱠᱚ ᱦᱤᱡᱩᱜ ᱠᱟᱱ ᱦᱳᱭ, ᱱᱚᱣᱟ ᱫᱟᱜ ᱛᱟᱯᱮ ᱢᱤᱫᱴᱟᱝ ᱢᱟᱨᱟᱝ ᱥᱚᱢᱚᱥᱥᱟ ᱠᱟᱱᱟ ᱱᱚᱣᱟ ᱴᱚᱞᱟ ᱨᱮ, ᱦᱮᱸ ᱥᱮ? ᱦᱮᱸ ᱪᱮ, ᱱᱚᱣᱟ ᱢᱟᱱᱮ ᱫᱟᱜ ᱨᱮᱱᱟᱜ ᱥᱚᱢᱚᱥᱥᱟ ᱢᱤᱫᱴᱟᱝ ᱢᱟᱨᱟᱝ ᱥᱚᱢᱚᱥᱥᱟ ᱠᱟᱱᱟ᱾ ᱦᱳᱭ᱾ ᱟᱪᱪᱷᱟ, ᱱᱮᱥᱟᱜ ᱵᱷᱳᱴ ᱟᱯᱮ ᱚᱠᱟ ᱞᱮᱠᱟ? ᱟᱫᱚ ᱱᱮᱥᱟᱜ ᱵᱷᱳᱴ ᱫᱚ ᱧᱮᱞ ᱜᱮ, ᱟᱫᱚ ᱚᱱᱠᱟ ᱢᱟ ᱵᱩᱫᱷᱟᱹᱱ ᱢᱩᱨᱢᱩ ᱟᱯᱮ ᱨᱮᱱ ᱮᱢᱮᱞᱮ ᱵᱩᱫᱷᱟᱹᱱ ᱢᱩᱨᱢᱩ ᱱᱚᱣᱟ ᱱᱤᱭᱟᱹ ᱯᱚᱧᱪᱟᱭᱮᱛ ᱜᱮ ᱢᱤᱫ ᱫᱷᱟᱣ ᱜᱟᱱ ᱫᱟᱬᱟᱱ ᱜᱮ ᱦᱮᱡ ᱟᱠᱟᱱᱟ ᱥᱮ ᱵᱟᱝ, ᱟᱞᱮ ᱢᱟ ᱧᱮᱞ ᱜᱮ ᱵᱟᱝᱟ᱾ ᱟᱨ ᱱᱚᱣᱟ ᱟᱹᱛᱩ ᱦᱮᱡ ᱢᱟ ᱫᱩᱨᱚᱨ ᱠᱟᱛᱷᱟ᱾ ᱟᱨ ᱚᱱᱠᱟ ᱢᱟ ᱟᱹᱰᱤᱜᱟᱱ ᱥᱚᱢᱚᱥᱥᱟ ᱜᱮ ᱢᱮᱱᱟᱜᱼᱟ᱾ ᱪᱮᱫ ᱦᱚᱸ ᱱᱚᱰᱮ ᱦᱩᱭᱩᱜ ᱠᱟᱱᱟ ᱯᱟᱹᱠᱴᱤ ᱡᱤᱯᱤ ᱨᱮ ᱱᱤᱛ ᱫᱷᱟᱹᱵᱤᱡ ᱛᱮ ᱤᱨᱤᱜᱮᱥᱚᱱ ᱥᱤᱥᱴᱮᱢ ᱜᱮ ᱵᱟᱹᱱᱩᱜ ᱟᱹᱱᱤᱡ᱾ ᱤᱨᱤᱜᱮᱥᱚᱱ ᱢᱮᱱᱫᱚ ᱰᱤᱯ ᱤᱨᱤᱜᱮᱥᱚᱱ ᱢᱮᱱᱟᱜᱼᱟ, ᱥᱮ ᱮᱢᱟᱭ ᱢᱟᱭᱱᱚᱨ ᱤᱨᱤᱜᱮᱥᱚᱱ ᱢᱮᱱᱟᱜᱼᱟ, ᱵᱟᱝ ᱫᱚ ᱳᱰᱤᱥᱟ ᱞᱤᱯᱷᱴ ᱤᱨᱤᱜᱮᱥᱚᱱ, ᱪᱮᱫ ᱦᱚᱸ ᱥᱤᱥᱴᱮᱢ ᱜᱮ ᱵᱟᱹᱱᱩᱜ ᱟᱹᱱᱤᱡ, ᱡᱟᱦᱟᱸ ᱠᱤ ᱱᱚᱣᱟ ᱯᱟᱹᱠᱴᱤ ᱡᱤᱯᱤ ᱱᱚᱝᱠᱟᱱ ᱠᱚᱪᱞᱚᱱ ᱞᱮ ᱯᱟᱲᱟᱣ ᱟᱠᱟᱱᱟ᱾ ᱜᱚᱵᱷᱢᱮᱱᱴᱟᱜ ᱥᱠᱤᱢ ᱫᱚ ᱪᱮᱫ ᱦᱚᱸ ᱱᱚᱝᱠᱟᱱᱟᱜ ᱢᱮᱡᱚᱨ ᱥᱠᱤᱢ ᱫᱚ ᱵᱟᱹᱱᱩᱜ ᱟᱹᱱᱤᱡ᱾ Conference room. ᱟᱪᱪᱷᱟ, ᱵᱟᱝ, ᱡᱟᱦᱟᱸ ᱵᱤᱱ ᱞᱟᱹᱭ ᱠᱮᱜᱼᱟ, ᱢᱟᱱᱮ ᱫᱮᱵᱟᱥᱤᱥ ᱢᱟᱨᱰᱤ ᱪᱮᱭᱟᱨᱢᱮᱱ ᱢᱮᱱᱟᱜ ᱟᱠᱟᱫᱮᱭᱟ᱾ ᱟᱪᱪᱷᱟ, ᱩᱱᱠᱩ ᱢᱟ ᱟᱹᱰᱤ ᱰᱷᱤᱸᱰᱨᱟᱹ ᱠᱚ ᱫᱟᱞᱮᱜᱼᱟ, ᱡᱟᱦᱮᱨ ᱜᱟᱲ ᱞᱮ ᱵᱟᱣᱩᱱᱰᱟᱨᱤ ᱟᱠᱚ ᱠᱟᱱᱟ᱾ ᱚᱱᱠᱟ ᱫᱚ ᱜᱚᱢᱠᱮ ᱵᱟᱝᱟ, ᱟᱹᱞᱤᱧ ᱦᱟᱸᱜ, ᱟᱹᱞᱤᱧ ᱥᱩᱢᱩᱝ ᱫᱚ ᱵᱟᱝᱟ, ᱱᱚᱰᱮ ᱦᱟᱸᱜ ᱜᱚᱢᱠᱮ ᱠᱚ ᱢᱮᱱᱟᱜ ᱠᱚᱜᱮᱭᱟ, ᱩᱱᱠᱩ ᱠᱚ ᱛᱩᱞᱩᱡ ᱵᱤᱱ ᱠᱩᱞᱤ ᱫᱟᱲᱮᱭᱟᱠᱚᱣᱟ᱾ ᱥᱟᱹᱨᱤᱜᱮ ᱟᱞᱮ ᱟᱹᱛᱩ ᱨᱮ ᱡᱩᱫᱤ ᱡᱟᱦᱮᱨ ᱵᱟᱣᱩᱱᱰᱟᱨᱤ ᱠᱟᱱᱟ, ᱥᱮ ᱱᱚᱜᱼᱚᱭ ᱛᱩᱢᱫᱟᱜ ᱴᱟᱢᱟᱠ ᱠᱚ ᱮᱢ ᱟᱠᱟᱜᱼᱟ, ᱥᱮ ᱜᱳᱥᱴᱤ ᱠᱮᱱᱫᱨᱚ ᱢᱮᱱᱟᱜᱼᱟ, ᱥᱮ ᱟᱹᱫᱤᱵᱟᱹᱥᱤ ᱠᱚᱣᱟᱜ ᱪᱮᱫ ᱚᱱᱠᱟ ᱰᱮᱵᱷᱞᱚᱯᱤᱝ ᱦᱩᱭ ᱟᱠᱟᱱᱟ, ᱚᱱᱠᱟᱱᱟᱜ ᱡᱩᱫᱤ ᱟᱹᱞᱤᱧ ᱥᱟᱶᱛᱮ ᱟᱨᱦᱚᱸ ᱱᱚᱝᱠᱟ ᱦᱟᱸᱜ ᱜᱟᱹᱠᱷᱩᱲ ᱜᱚᱢᱠᱮ ᱠᱚ ᱢᱮᱱᱟᱜ ᱠᱚ ᱛᱟᱵᱚᱱᱟ, ᱩᱱᱠᱩ ᱦᱚᱸᱠᱚ ᱞᱟᱹᱭ ᱫᱟᱲᱮᱭᱟᱜᱼᱟ ᱥᱟᱹᱨᱤᱜᱮ ᱵᱮᱱᱟᱣ ᱢᱮᱱᱟᱜᱼᱟ ᱥᱮ ᱵᱟᱹᱱᱩᱜ ᱟᱹᱱᱤᱡ ᱢᱮᱱᱛᱮ᱾ ᱟᱪᱪᱷᱟ, ᱵᱩᱰᱷᱟᱹᱱ ᱢᱩᱨᱢᱩ ᱪᱮᱫ ᱦᱚᱸ ᱵᱟᱭ ᱠᱟᱹᱢᱤ ᱠᱟᱱᱟ ᱱᱚᱰᱮ? ᱱᱤᱞ ᱜᱮᱭᱟ ᱜᱚᱢᱠᱮ, ᱚᱱᱮ ᱜᱚᱢᱠᱮ ᱢᱟᱲᱟᱝ ᱛᱮᱠᱤᱱ ᱞᱟᱹᱭ ᱠᱮᱫ ᱞᱮᱠᱟ, ᱱᱚᱣᱟ ᱟᱹᱛᱩ ᱨᱮᱫᱚ, ᱱᱚᱣᱟ ᱟᱹᱛᱩ ᱫᱚ ᱪᱮᱫᱟᱜ, ᱱᱚᱣᱟ ᱡᱤᱯᱤ ᱫᱚ ᱯᱟᱞᱮᱱ ᱤᱞᱮᱠᱥᱚᱱ 5 ᱥᱮᱨᱢᱟ ᱵᱷᱤᱛᱨᱤ ᱨᱮ ᱢᱤᱫ ᱫᱷᱟᱣ ᱜᱟᱱ ᱵᱟᱹᱠᱤᱱ ᱦᱮᱡ ᱨᱩᱣᱟᱹᱲ ᱟᱠᱟᱱᱟ᱾ ᱟᱪᱪᱷᱟ, ᱵᱷᱟᱫᱚᱵ ᱥᱚᱢᱚᱭ ᱨᱮ ᱪᱮᱫ ᱠᱟᱹᱢᱤ ᱦᱩᱭ ᱞᱮᱱᱟ ᱟᱯᱮ ᱴᱷᱮᱱ ᱱᱚᱰᱮ? ᱵᱷᱟᱫᱚᱵ ᱥᱚᱢᱚᱭ ᱨᱮᱱᱟᱜ ᱠᱟᱛᱷᱟ ᱵᱮᱱ ᱞᱟᱹᱭ ᱞᱮᱠᱷᱟᱱ ᱟᱨᱚ ᱞᱟᱸᱫᱟ ᱥᱟᱜᱼᱱᱟ᱾ ᱩᱱᱤ ᱥᱚᱢᱚᱭ ᱞᱟᱹᱭ ᱞᱮᱫ ᱛᱟᱦᱮᱸᱱ ᱡᱮ, "ᱵᱟᱝᱟ, ᱱᱚᱣᱟ ᱟᱹᱛᱩ ᱨᱮᱫᱚ ᱦᱟᱸᱜ ᱛᱩᱢᱫᱟᱜ ᱴᱟᱢᱟᱠ ᱤᱧ ᱮᱢᱟ ᱯᱮᱭᱟ" ᱢᱮᱱᱛᱮ᱾ ᱟᱪᱪᱷᱟ᱾ ᱵᱷᱟᱫᱚᱵ ᱛᱟᱹᱠᱤᱱ ᱦᱟᱸᱜ᱾ ᱟᱫᱚ ᱥᱟᱹᱨᱤ ᱜᱮ ᱪᱚᱞᱚ, ᱟᱞᱮ ᱦᱚᱸᱞᱮ ᱠᱩᱥᱤᱭᱮᱱᱟᱞᱮ, ᱵᱟᱝᱟ, ᱟᱵᱚ ᱡᱟᱦᱟᱸ ᱵᱷᱟᱫᱚᱵ ᱦᱟᱸᱥᱫᱟ ᱛᱟᱹᱠᱤᱱ ᱠᱤᱱ ᱫᱟᱲᱮᱭᱮᱱᱟ ᱠᱤᱱ, ᱟᱨ ᱛᱩᱢᱫᱟᱜ ᱴᱟᱢᱟᱠ ᱵᱚᱱ ᱧᱟᱢᱟ ᱢᱮᱱᱛᱮ᱾ ᱢᱮᱱᱠᱷᱟᱱ ᱚᱱᱮ ᱜᱤᱫᱽᱨᱟᱹ ᱞᱮᱠᱟ ᱮᱲᱮ ᱠᱮᱫ ᱞᱮᱭᱟ, ᱱᱤᱛ ᱫᱷᱟᱹᱵᱤᱡ ᱛᱩᱢᱫᱟᱜ ᱴᱟᱢᱟᱠ ᱫᱚ ᱪᱮᱫᱟᱜ? ᱢᱟᱱᱮ ᱥᱚᱦᱨᱟᱭ ᱨᱮ ᱚᱱᱮ ᱜᱟᱹᱲᱤ ᱥᱮ ᱰᱟᱹᱝᱨᱤ ᱠᱚ ᱠᱷᱩᱱᱴᱟᱹᱣ ᱠᱚ ᱞᱮᱠᱟ ᱴᱤᱱ ᱛᱮᱱᱟᱜ ᱦᱚᱸ ᱵᱟᱭ ᱮᱢᱟᱜ ᱞᱮᱭᱟ᱾ ᱱᱚᱣᱟ ᱨᱮᱱᱟᱜ ᱚᱥᱚᱢᱚᱭ ᱛᱟᱦᱮᱸ᱾ ᱵᱷᱟᱫᱚᱵ ᱮ ᱮᱲᱮ ᱠᱮᱫ ᱯᱮ, ᱤᱱᱟᱹ ᱛᱟᱭᱚᱢ ᱵᱩᱰᱷᱟᱹᱱ ᱮ ᱦᱮᱡ ᱮᱱᱟ᱾ ᱩᱱᱤ ᱦᱚᱸ ᱮᱲᱮ ᱠᱮᱫ ᱞᱮᱭᱟ᱾ ᱩᱱᱤᱭᱟᱜ ᱧᱮᱞ ᱦᱚᱸ ᱵᱟᱭ ᱧᱮᱞ ᱧᱟᱢ ᱞᱮᱫᱟ᱾ ᱦᱮᱸ᱾ ᱞᱚᱪᱷᱢᱚᱱ ᱦᱟᱸᱥᱫᱟ᱾ ᱟᱪᱪᱷᱟ᱾ ᱟᱪᱪᱷᱟ, ᱱᱚᱣᱟ ᱯᱟᱠᱴᱤᱭᱟᱹ ᱯᱚᱧᱪᱟᱭᱮᱛ ᱨᱮᱱ ᱯᱤᱮᱥ ᱠᱟᱱᱟ ᱵᱤᱱ? ᱦᱳᱭ᱾ ᱟᱪᱪᱷᱟ, ᱪᱮᱫ ᱞᱮᱠᱟ ᱱᱚᱰᱮ ᱥᱚᱢᱚᱥᱥᱟ ᱵᱤᱱ ᱧᱮᱞᱮᱜᱼᱟ? ᱥᱚᱢᱚᱥᱥᱟ ᱢᱟ ᱱᱟᱦᱟᱜ ᱱᱚᱰᱮ ᱟᱞᱮᱭᱟᱜ ᱫᱟᱜ ᱨᱮᱱᱟᱜ ᱥᱚᱢᱚᱥᱥᱟ ᱦᱮᱱᱟᱜ ᱜᱮᱭᱟ᱾ ᱟᱨ ᱡᱟᱦᱟᱸ ᱞᱮᱠᱟ ᱟᱞᱮ ᱯᱤᱮᱥ ᱯᱷᱚᱸᱰ ᱠᱷᱚᱱ ᱡᱟᱦᱟᱸ ᱛᱤᱱᱟᱹᱜ ᱢᱟᱱᱮ ᱴᱤᱭᱩᱵᱽᱣᱮᱞ ᱠᱚ ᱮᱢᱟ, ᱚᱱᱟ ᱦᱤᱥᱟᱹᱵ ᱛᱮᱫᱚ ᱦᱟᱸᱜ ᱱᱚᱰᱮ ᱫᱚ ᱟᱹᱣᱨᱤ ᱦᱩᱭᱩᱜ ᱜᱮᱭᱟ᱾ ᱴᱷᱤᱠ ᱜᱮᱭᱟ, ᱯᱨᱚᱯᱳᱡᱟᱞ ᱟᱹᱵᱤᱱ ᱯᱨᱚᱯᱳᱡᱟᱞ ᱵᱤᱱ ᱮᱢ ᱟᱠᱟᱫᱟ? ᱦᱮᱸ, ᱮᱢ ᱟᱠᱟᱫ ᱞᱤᱧ᱾ ᱪᱮᱫ ᱠᱚ ᱢᱮᱛᱟᱜ ᱵᱤᱱᱟ ᱮᱱ ᱜᱷᱟᱹᱲᱤᱡ? ᱟᱫᱚ ᱚᱱᱟ ᱤᱫᱤ ᱠᱟᱛᱮ ᱟᱫᱚ ᱵᱷᱟᱹᱫᱩᱣᱟᱹ ᱨᱮᱱᱟᱜ ᱫᱚ ᱦᱩᱭᱮᱱ ᱜᱮᱭᱟ, ᱢᱤᱫᱴᱟᱝ ᱰᱷᱮᱠᱚᱡ, ᱟᱨᱚ ᱦᱤᱡᱩᱜ ᱥᱮᱨᱢᱟ ᱵᱚᱱ ᱧᱮᱞᱟ᱾ ᱴᱷᱤᱠ ᱜᱮᱭᱟ᱾ ᱟᱫᱚ ᱱᱟᱜ ᱦᱟᱯᱮ ᱟᱨᱚ ᱦᱤᱡᱩᱜ ᱠᱟᱱ 2024 ᱨᱮ ᱛᱤᱱᱟᱹᱜ ᱠᱚ ᱮᱢᱚᱜ ᱠᱟᱱᱟ, ᱟᱞᱮ ᱢᱟ ᱱᱟᱜ ᱚᱱᱮ ᱚᱱᱠᱟ ᱪᱮᱫ ᱢᱤᱫ ᱥᱮᱨᱢᱟ ᱨᱮ ᱢᱤᱫᱴᱤᱡ ᱜᱮᱠᱚ ᱮᱢᱚᱜ ᱠᱟᱱᱟ? ᱢᱟᱱᱮ ᱪᱮᱫ ᱱᱚᱣᱟ ᱞᱮ ᱧᱮᱞᱮᱫᱼᱟ, ᱦᱟᱯᱮ ᱱᱟᱜ, ᱦᱮᱸ ᱪᱮ? ᱢᱟᱱᱮ ᱡᱮ ᱱᱚᱣᱟ ᱥᱚᱢᱚᱥᱭᱟ ᱞᱮ ᱧᱮᱞᱮᱫᱼᱟ, ᱟᱹᱰᱤ ᱜᱟᱱ ᱛᱟᱦᱮᱱ ᱠᱟᱱᱟ᱾ ᱟᱪᱪᱷᱟ, ᱩᱱᱠᱩ ᱢᱟᱱᱮ ᱵᱞᱚᱠ ᱵᱟᱞᱟ ᱪᱮᱫ ᱠᱚ ᱪᱤᱠᱟᱹᱭᱮᱫᱼᱟ ᱮᱠᱪᱩᱭᱮᱞᱤ ᱨᱮ, ᱵᱷᱤᱛᱤᱨ ᱠᱟᱛᱷᱟ ᱪᱮᱫ ᱞᱟᱹᱭ ᱵᱤᱱ ᱥᱮ? ᱟᱫᱚ ᱵᱞᱚᱠ ᱵᱟᱞᱟ ᱫᱚ ᱪᱮᱫ ᱠᱚ ᱢᱮᱱᱮᱫᱼᱟ, ᱟᱠᱚ ᱡᱟᱦᱟᱸ ᱞᱮᱠᱟ ᱯᱨᱚᱯᱳᱡᱟᱞ ᱮᱢ ᱠᱚᱜᱼᱟ, ᱚᱱᱟ ᱟᱫᱷᱟᱨ ᱛᱮᱠᱚ ᱦᱟᱹᱴᱤᱧᱮᱜᱼᱟ᱾ ᱢᱟᱱᱮ ᱟᱵᱚ ᱫᱚ 17ᱴᱤ GP ᱦᱮᱱᱟᱜᱼᱟ, 17ᱴᱤ GP ᱨᱮ ᱟᱠᱚ ᱚᱱᱟ 17ᱴᱤ ᱠᱚ ᱦᱟᱹᱴᱤᱧᱟ, ᱢᱤᱢᱤᱫᱴᱟᱝ ᱦᱩᱭᱩᱜ ᱠᱟᱱᱟ, ᱴᱷᱤᱠ ᱜᱮᱭᱟ, ᱚᱱᱮ ᱚᱱᱠᱟ ᱦᱩᱭᱩᱜ ᱢᱟᱱᱮ ᱢᱤᱢᱤᱫ ᱥᱮᱨᱢᱟ ᱨᱮ ᱢᱤᱢᱤᱫᱴᱟᱝ᱾ ᱦᱳᱭ, ᱟᱫᱚ ᱚᱱᱟ ᱦᱤᱥᱟᱹᱵ ᱛᱮ ᱱᱟᱜ ᱡᱚᱛᱚ GP ᱨᱮᱫᱚ ᱵᱟᱝᱟ, ᱚᱱᱟ ᱦᱚᱸ᱾ ᱟᱪᱪᱷᱟ, ᱟᱞᱮ ᱩᱱ ᱡᱚᱠᱷᱚᱱ ᱞᱮ ᱧᱟᱢ ᱠᱮᱜᱼᱟ᱾ ᱦᱮᱸ᱾ ᱢᱟᱱᱮ ᱢᱤᱫ ᱥᱮᱨᱢᱟ ᱨᱮ ᱢᱤᱫᱴᱟᱝ ᱠᱚ ᱮᱢᱚᱜᱼᱟ, ᱢᱤᱫᱴᱟᱝ GP ᱨᱮ᱾ ᱟᱫᱚ ᱱᱟᱜ ᱟᱹᱞᱤᱧᱟᱜ ᱢᱤᱫᱴᱟᱝ ᱠᱚ ᱮᱢ ᱟᱠᱟᱫ ᱞᱤᱧᱟ᱾ ᱟᱹᱵᱤᱱᱟᱜ GP ᱨᱮ ᱫᱚ ᱢᱤᱫᱴᱟᱝ ᱜᱮ ᱮᱢᱚᱜᱼᱟ, ᱵᱷᱟᱹᱫᱩ ᱨᱮ, ᱠᱚᱪᱟ ᱵᱷᱟᱹᱫᱩ᱾ ᱮᱴᱟᱜ GP ᱠᱚᱨᱮ? ᱚᱱᱠᱟ ᱫᱚ ᱱᱟᱜ ᱤᱭᱟᱹ ᱨᱮ, ᱡᱚᱠᱟ ᱨᱮ ᱢᱤᱫᱴᱟᱝ ᱦᱩᱭᱮᱱᱟ᱾ ᱛᱟᱯᱚᱨᱮ ᱥᱟᱝᱠᱷᱟ ᱵᱷᱟᱸᱜᱟ ᱨᱮ ᱦᱩᱭᱮᱱᱟ, ᱚᱱᱟ ᱜᱷᱩᱢᱟᱹ ᱨᱮ, ᱚᱱᱮ ᱚᱱᱠᱟ᱾ ᱟᱨ ᱡᱟᱴᱤᱭᱟᱥᱚᱨ ᱨᱮ ᱢᱤᱫᱴᱟᱝ ᱦᱩᱭᱮᱱᱟ᱾ ᱟᱨ ᱟᱪᱪᱷᱟ, ᱟᱹᱵᱤᱱ ᱱᱚᱜᱼᱚᱭ ᱡᱮ PS member ᱮᱱ ᱛᱟᱭᱚᱢ, ᱢᱟᱱᱮ ᱟᱹᱵᱤᱱᱟᱜ GP ᱨᱮ ᱢᱤᱫᱴᱟᱝ ᱜᱮᱠᱚ ᱮᱢ ᱟᱠᱟᱫᱼᱟ? ᱦᱳᱭ, ᱴᱤᱭᱩᱵᱽᱣᱮᱞ ᱫᱚ ᱢᱤᱫᱴᱟᱝ ᱠᱚ ᱮᱢ ᱟᱠᱟᱫᱼᱟ᱾ ᱟᱪᱪᱷᱟ, ᱪᱮᱫ ᱞᱮᱠᱟ ᱚᱸᱰᱮ, ᱢᱟᱱᱮ ᱵᱟᱠᱚ ᱮᱢᱚᱜ ᱠᱟᱱᱟ ᱪᱮ ᱪᱮᱫ? ᱪᱮᱫ ᱠᱚ ᱢᱮᱱᱮᱫᱼᱟ ᱚᱸᱰᱮ? ᱟᱫᱚ ᱚᱸᱰᱮ ᱫᱚ ᱟᱠᱚ ᱟᱨ ᱤᱱᱟᱹ ᱛᱟᱭᱚᱢ ᱠᱷᱚᱱ ᱢᱟ ᱟᱨᱦᱚᱸ ᱚᱱᱮ 7 ᱢᱟᱥ ᱥᱮ 9 ᱢᱟᱥ ᱦᱩᱭᱩᱜ ᱠᱟᱱᱟ, ᱢᱤᱴᱤᱝ ᱜᱮ ᱵᱟᱭ ᱦᱩᱭᱩᱜ ᱠᱟᱱ ᱛᱟᱞᱮ᱾ ᱡᱚᱠᱷᱚᱱ ᱦᱟᱸᱜ PS ᱠᱚ ᱡᱚᱠᱷᱚᱱ ᱦᱟᱸᱜ ᱦᱟᱨᱛᱟᱞ ᱪᱟᱹᱞᱩᱭᱮᱱᱟ, ᱤᱱᱟᱹ ᱛᱟᱭᱚᱢ ᱠᱷᱚᱱᱟᱜ ᱢᱤᱴᱤᱝ ᱜᱮ ᱵᱟᱭ ᱦᱩᱭᱩᱜ ᱠᱟᱱᱟ ᱱᱤᱛ ᱫᱷᱟᱹᱨᱤᱡ ᱛᱮ᱾ ᱟᱪᱪᱷᱟ, ᱟᱹᱵᱤᱱ ᱡᱮ ᱟᱹᱵᱤᱱᱟᱜ ᱯᱚᱧᱪᱟᱭᱮᱛ ᱞᱟᱹᱜᱤᱫ ᱛᱤᱱᱟᱹᱜ ᱴᱤ ᱯᱨᱚᱯᱳᱡᱟᱞ ᱵᱤᱱ ᱮᱢ ᱞᱮᱜᱼᱟ? ᱟᱫᱚ ᱟᱞᱮᱭᱟᱜ ᱯᱚᱧᱪᱟᱭᱮᱛ ᱨᱮ ᱱᱤᱱᱟᱹᱜ ᱴᱤ ᱫᱚᱨᱠᱟᱨᱟ ᱢᱮᱱᱛᱮ᱾ ᱟᱞᱮ ᱚᱱᱠᱟ ᱛᱮᱫᱚ ᱢᱮᱱᱠᱷᱟᱱ ᱢᱚᱬᱮ ᱜᱚᱴᱟᱝ ᱜᱟᱱ ᱴᱤᱭᱩᱵᱽᱣᱮᱞ ᱨᱮᱱᱟᱜ ᱞᱤᱧ ᱮᱢ ᱟᱠᱟᱫᱼᱟ᱾ ᱮᱱᱠᱷᱟᱱ ᱛᱤᱱᱟᱹᱜ ᱴᱤ ᱦᱩᱭ ᱟᱠᱟᱱᱟ? ᱟᱫᱚ ᱢᱤᱫᱴᱟᱝ ᱦᱩᱭ ᱟᱠᱟᱱᱟ ᱟᱨᱦᱚᱸ᱾ ᱢᱟᱱᱮ ᱟᱫᱚ ᱩᱱᱠᱩ ᱦᱚᱸᱠᱚ ᱵᱟᱠᱚ ᱟᱸᱡᱚᱢᱮᱜᱼᱟ ᱥᱮ ᱪᱮᱫ ᱞᱮᱠᱟ? ᱟᱫᱚ ᱵᱟᱭ ᱟᱸᱡᱚᱢᱮᱜᱼᱟ, ᱡᱟᱦᱟᱸ ᱠᱤ ᱡᱟᱦᱟᱸ ᱱᱚᱣᱟ ᱰᱤᱯᱟᱨᱴᱢᱮᱱᱴ ᱨᱤᱱᱤᱡ JE ᱦᱮᱱᱟᱭᱟ᱾ ᱦᱮᱸ᱾ ᱢᱟᱱᱮ ᱟᱨ BDO ᱦᱮᱱᱟᱭᱟ᱾ ᱦᱟᱯᱮᱱᱟᱜ᱾ ᱦᱮᱸ᱾ JEᱭᱟᱜ ᱛᱤ ᱨᱮ ᱛᱟᱦᱮᱱ ᱠᱟᱱᱟ ᱡᱮᱛᱮ᱾ ᱦᱮᱸ, ᱡᱮᱛᱮᱭᱟᱜ᱾ ᱢᱟᱱᱮ ᱟᱡ ᱡᱩᱫᱤ ᱢᱮᱱᱟᱭ ᱵᱟᱝ ᱟᱯᱮᱭᱟᱜ ᱯᱟᱸᱪᱴᱤ, ᱮᱱᱠᱷᱟᱱ ᱯᱟᱸᱪᱴᱤ, ᱮᱱᱠᱷᱟᱱ ᱯᱟᱸᱪᱴᱤ᱾ ᱦᱮᱸ, ᱚᱱᱠᱟ ᱫᱚ ᱵᱟᱝ᱾ ᱟᱨ? ᱚᱱᱟ ᱦᱟᱹᱴᱤᱧᱟᱭ GP ᱨᱮ᱾ ᱢᱟᱱᱮ ᱟᱨ ᱢᱚᱱᱮ ᱠᱚᱨᱚ 17ᱴᱤ᱾ ᱱᱟᱦᱟᱜ ᱟᱯᱮ, ᱦᱮᱸ, 17ᱴᱤ GP ᱨᱮ 50ᱴᱤ ᱢᱚᱱᱮ ᱠᱚᱨᱚ ᱴᱤᱭᱩᱵᱽᱣᱮᱞ ᱫᱚᱨᱠᱟᱨ ᱠᱟᱱᱟ᱾ ᱦᱮᱸ᱾ ᱮᱱᱠᱷᱟᱱ 50ᱴᱤ ᱫᱚ ᱵᱟᱠᱚ ᱮᱢᱚᱜ ᱠᱟᱱᱟ᱾ 50ᱴᱤ ᱫᱚ ᱱᱟᱦᱟᱜ ᱵᱟᱠᱚ ᱮᱢ ᱟᱠᱟᱫᱼᱟ᱾ ᱚᱠᱟ ᱡᱚᱠᱷᱟᱡ ᱡᱩᱫᱤ ᱠᱚ ᱮᱢᱮᱫ ᱜᱮᱭᱟ 20ᱴᱤ 25ᱴᱤ, ᱚᱱᱠᱟ ᱦᱟᱹᱴᱤᱧᱚᱜ ᱠᱟᱱᱟ᱾ ᱦᱟᱹᱴᱤᱧᱚᱜ ᱠᱟᱱᱟ᱾ ᱦᱳᱭ, ᱚᱠᱟ ᱚᱠᱟ ᱣᱟᱨᱰ ᱢᱟᱨᱟᱝᱟ ᱚᱸᱰᱮ ᱫᱚ ᱵᱟᱨᱭᱟᱭᱮᱫᱼᱟ ᱠᱚ, ᱚᱠᱟ ᱚᱠᱟ ᱣᱟᱨᱰ ᱡᱩᱫᱤ ᱦᱩᱰᱤᱧ ᱜᱮᱭᱟ ᱚᱱᱟ ᱫᱚ ᱢᱤᱫᱴᱟᱝ ᱠᱚ ᱮᱢᱮᱜᱼᱟ᱾ ᱢᱟᱱᱮ ᱚ, ᱢᱮᱱᱠᱷᱟᱱ ᱡᱟᱦᱟᱸ ᱛᱤᱱᱟᱹᱜ ᱟᱵᱚᱥᱭᱚᱠ ᱠᱟᱱᱟ, ᱦᱚᱲ ᱴᱷᱮᱱ ᱡᱟᱦᱟᱸ ᱛᱤᱱᱟᱹᱜ ᱫᱚᱨᱠᱟᱨᱟ, ᱤᱱᱟᱹᱜ ᱫᱚ ᱵᱟᱠᱚ ᱮᱢᱚᱜ ᱠᱟᱱᱟ᱾ ᱮᱢᱚᱜ ᱠᱟᱱᱟ᱾ ᱵᱟᱠᱚ ᱮᱢᱚᱜ ᱠᱟᱱᱟ᱾ ᱵᱟᱠᱚ ᱮᱢᱚᱜ ᱠᱟᱱᱟ᱾ ᱟᱪᱪᱷᱟ, ᱮᱱᱠᱷᱟᱱ ᱱᱚᱣᱟ ᱫᱚ ᱪᱮᱫ ᱞᱮᱠᱟ ᱠᱷᱟᱱ ᱫᱚ ᱴᱷᱤᱠ ᱠᱚ ᱮᱢᱚᱜᱼᱟ ᱢᱮᱱᱛᱮ ᱵᱤᱱ ᱩᱭᱦᱟᱹᱨᱮᱜᱼᱟ? ᱪᱮ ᱱᱚᱣᱟ ᱵᱟᱲᱟᱭ ᱠᱟᱛᱮ ᱜᱮ ᱵᱟᱠᱚ ᱮᱢᱚᱜ ᱠᱟᱱᱟ? ᱡᱟᱦᱟᱸ ᱛᱤᱱᱟᱹᱜ ᱫᱚᱨᱠᱟᱨ ᱤᱱᱟᱹᱜ ᱢᱟ ᱵᱟᱠᱚ ᱟᱫᱚ ᱦᱤᱡᱩᱜ ᱠᱟᱱ ᱥᱮᱨᱢᱟ ᱡᱩᱫᱤ ᱟᱨ ᱯᱨᱚᱯᱳᱡᱟᱞ ᱮᱢ ᱦᱩᱭᱩᱜᱼᱟ, ᱤᱱᱟᱹ ᱠᱷᱟᱱ ᱫᱚ ᱯᱟᱞᱮ ᱟᱨ ᱠᱚ ᱮᱢᱚᱜ ᱜᱮᱭᱟ᱾ ᱟᱨ ᱡᱩᱫᱤ ᱦᱟᱸᱜ ᱟᱞᱮ ᱦᱟᱸᱜ ᱩᱱ ᱡᱚᱠᱷᱟᱱ ᱟᱨᱦᱚᱸ ᱚᱱᱟ ᱢᱤᱴᱤᱝ ᱦᱩᱭᱩᱜ ᱠᱷᱟᱱ, ᱩᱱ ᱡᱚᱠᱷᱟᱱ ᱟᱨᱦᱚᱸ ᱯᱨᱚᱯᱳᱡᱟᱞ ᱮᱢ ᱦᱩᱭᱩᱜᱼᱟ᱾ ᱚᱱᱮ ᱚᱱᱠᱟ ᱦᱟᱸᱜ᱾ ᱯᱨᱚᱯᱳᱡᱟᱞ ᱫᱚᱵᱤᱱ ᱮᱢᱮᱫ ᱜᱮᱭᱟ, ᱢᱮᱱᱠᱷᱟᱱ ᱟᱠᱚ ᱵᱟᱠᱚ ᱮᱢᱚᱜ ᱠᱟᱱᱟ᱾ ᱵᱟᱠᱚ ᱮᱢᱚᱜ᱾ ᱢᱟᱱᱮ ᱵᱟᱲᱟᱭ ᱠᱟᱛᱮ ᱜᱮ ᱵᱟᱠᱚ ᱮᱢᱚᱜ ᱠᱟᱱᱟ ᱯᱟᱞᱮ, ᱥᱮ ᱪᱮᱫ ᱛᱟᱦᱮᱸ ᱠᱟᱱᱟ? ᱟᱫᱚ ᱚᱱᱟ ᱜᱮ ᱩᱭᱦᱟᱹᱨ ᱵᱤᱱ, ᱵᱟᱲᱟᱭ ᱠᱟᱛᱮ ᱜᱮ ᱯᱟᱞᱮ ᱵᱟᱠᱚ ᱮᱢᱚᱜ ᱠᱟᱱᱟ᱾ ᱢᱟᱱᱮ ᱚᱠᱚᱭᱟᱜ ᱛᱤ ᱨᱮ ᱛᱟᱦᱮᱱ ᱠᱟᱱᱟ ᱱᱚᱣᱟ? ᱩᱱᱤ ᱱᱚᱣᱟ ᱢᱟ ᱚᱠᱚᱭ ᱢᱮᱱ ᱠᱮᱫ ᱠᱷᱟᱡ ᱵᱤᱰᱤᱳ, ᱵᱤᱰᱤᱳ ᱠᱷᱚᱡ ᱡᱤᱯᱤᱳ, ᱡᱤᱯᱤᱳ ᱠᱷᱚᱡ ᱩᱱᱤ ᱡᱮᱭ ᱡᱟᱦᱟᱸ ᱵᱟᱭ ᱦᱮᱱᱟᱭᱟ᱾ ᱟᱪᱪᱷᱟ, ᱵᱟᱲᱟᱭ ᱠᱟᱛᱮ ᱫᱚ ᱢᱟᱱᱮ ᱵᱟᱠᱚ ᱮᱢᱚᱜ ᱠᱟᱱᱟ ᱡᱟᱦᱟᱸ ᱵᱤᱱ ᱢᱮᱱᱮᱫᱼᱟ, ᱢᱟᱱᱮ ᱚᱠᱚᱭᱟᱜ ᱛᱤ ᱨᱮ ᱛᱟᱦᱮᱱ ᱠᱟᱱᱟ, ᱚᱠᱚᱭ ᱴᱷᱮᱱ ᱚᱴᱠᱟᱜ ᱠᱟᱱᱟ ᱱᱚᱣᱟ? ᱟᱫᱚ ᱱᱚᱣᱟ ᱫᱚ ᱪᱮᱭᱟᱨᱢᱮᱱ ᱪᱮᱛᱟᱱ ᱨᱮ᱾ ᱪᱮᱭᱟᱨᱢᱮᱱ ᱪᱮᱛᱟᱱ ᱨᱮ? ᱦᱳᱭ᱾ ᱟᱪᱪᱷᱟ, ᱪᱮᱭᱟᱨᱢᱮᱱ ᱪᱮᱛᱟᱱ ᱨᱮ᱾ ᱪᱮᱭᱟᱨᱢᱮᱱ ᱜᱮ ᱱᱟᱦᱟᱜ ᱵᱞᱚᱠ ᱨᱤᱱᱤᱡ ᱢᱟ ᱱᱤᱛ ᱢᱟ ᱱᱟᱦᱟᱜ ᱦᱮᱰ ᱚᱯᱷ the department ᱢᱟ᱾ ᱢᱟᱱᱮ ᱮᱱᱠᱷᱟᱱ ᱫᱚ ᱵᱷᱟᱹᱵᱤ ᱠᱟᱱᱟ ᱫᱚ ᱪᱮᱭᱟᱨᱢᱮᱱ ᱜᱮ ᱵᱟᱭ ᱠᱩᱥᱤᱜ ᱠᱟᱱᱟ, ᱛᱚ ᱡᱟᱦᱟᱸ ᱛᱤᱱᱟᱹᱜ ᱫᱚᱨᱠᱟᱨ ᱠᱟᱱᱟ, ᱤᱱᱟᱹᱜ ᱦᱚᱲ ᱠᱚ ᱧᱟᱢ ᱢᱟ ᱢᱮᱱᱛᱮ ᱩᱱᱤ ᱜᱮ ᱯᱟᱞᱮ ᱵᱟᱭ ᱪᱟᱦᱟᱣᱮᱫᱼᱟ᱾ ᱦᱮᱸ, ᱵᱟᱭ ᱪᱟᱦᱟᱣᱮᱫ ᱯᱟᱞᱮ, ᱟᱨ ᱪᱮᱫ ᱵᱤᱱ ᱢᱮᱱᱟ? ᱟᱪᱪᱷᱟ, ᱟᱨ ᱪᱮᱫ ᱵᱤᱱ ᱧᱮᱞᱮᱫᱼᱟ, ᱡᱮᱦᱮᱛᱩ ᱟᱹᱵᱤᱱ ᱢᱤᱫᱴᱟᱝ ᱯᱨᱚᱛᱤᱱᱤᱫᱷᱤ ᱠᱟᱱᱟ ᱵᱤᱱ, ᱱᱚᱰᱮ ᱞᱳᱠᱟᱞ ᱯᱨᱚᱛᱤᱱᱤᱫᱷᱤ, ᱢᱟᱱᱮ ᱪᱮᱫ ᱞᱮᱠᱟ ᱥᱚᱢᱚᱥᱭᱟ ᱵᱤᱱ ᱧᱮᱞᱮᱫᱼᱟ ᱱᱚᱰᱮ, ᱡᱮᱦᱮᱛᱩ ᱩᱱᱟᱹᱜ ᱫᱤᱱ ᱵᱤᱡᱮᱰᱤ ᱥᱚᱨᱠᱟᱨ ᱥᱟᱥᱚᱱ ᱨᱮ ᱛᱟᱦᱮᱸᱭᱮᱱᱟᱭ, ᱪᱮᱫ ᱚᱱᱠᱟ ᱵᱤᱠᱟᱥ ᱵᱤᱱ ᱧᱮᱞ ᱧᱟᱢ ᱟᱠᱟᱫ ᱱᱚᱰᱮ? ᱵᱤᱠᱟᱥ ᱫᱚ ᱱᱟᱦᱟᱜ ᱚᱱᱠᱟ ᱢᱟ ᱦᱩᱭ ᱟᱠᱟᱱ ᱜᱮᱭᱟ᱾ ᱡᱟᱦᱟᱸ ᱛᱤᱱᱟᱹᱜ ᱚᱠᱚᱭ ᱢᱮᱱ ᱠᱮᱫ 100% ᱵᱟᱝ ᱨᱮᱦᱚᱸ 50% ᱦᱚᱸ ᱦᱩᱭᱩᱜ ᱠᱟᱱ ᱜᱮᱭᱟ᱾ ᱟᱹᱞᱤᱧ ᱯᱤᱮᱥ ᱠᱟᱛᱮ ᱫᱚ ᱱᱟᱦᱟᱜ ᱟᱹᱞᱤᱧᱟᱜ ᱯᱷᱚᱸᱰ ᱫᱚ ᱠᱟᱹᱢᱤ ᱦᱩᱭ ᱟᱠᱟᱱ ᱜᱮᱭᱟ᱾ ᱢᱟᱱᱮ ᱟᱹᱞᱤᱧᱟᱜ ᱡᱟᱦᱟᱸ ᱛᱤᱱᱟᱹᱜ ᱦᱮᱱᱟᱜ 11ᱴᱤ ᱣᱟᱨᱰ, 11ᱴᱤ ᱣᱟᱨᱰ ᱫᱚ ᱦᱟᱸᱜ ᱢᱤᱢᱤᱫᱴᱟᱝ ᱵᱟᱵᱟᱨᱭᱟ ᱠᱟᱹᱢᱤ ᱫᱚ ᱦᱩᱭ ᱟᱠᱟᱱᱟ᱾ ᱟᱪᱪᱷᱟ, ᱦᱚᱸ᱾ ᱟᱹᱵᱤᱱᱟᱜ ᱯᱷᱚᱸᱰ ᱠᱷᱚᱱᱟᱜ ᱫᱚ ᱪᱮᱫ ᱪᱮᱫ ᱠᱟᱹᱢᱤ ᱵᱤᱱ ᱠᱚᱨᱟᱣ ᱫᱟᱲᱮᱭᱟᱜᱼᱟ? ᱠᱚᱝᱠᱨᱤᱴ᱾ ᱠᱷᱟᱹᱞᱤ ᱠᱚᱝᱠᱨᱤᱴ ᱜᱮ? ᱟᱨ ᱵᱟᱝᱠᱷᱟᱱ ᱫᱚ ᱨᱤᱯᱮᱭᱟᱨᱤᱝ, ᱥᱠᱩᱞ ᱨᱤᱯᱮᱭᱟᱨᱤᱝ ᱠᱚ᱾ ᱤᱱᱟᱹᱜᱮ? ᱤᱱᱟᱹᱜᱮ᱾ ᱟᱹᱵᱤᱱᱟᱜ ᱯᱷᱚᱸᱰ ᱨᱮ? ᱟᱞᱮᱭᱟᱜ ᱯᱷᱚᱸᱰ ᱫᱚ ᱚᱱᱟ᱾ ᱢᱟᱱᱮ ᱟᱹᱵᱤᱱᱟᱜ ᱯᱷᱚᱸᱰ ᱨᱮ ᱵᱚᱨᱥᱚ ᱠᱚ ᱛᱤᱱᱟᱹᱜ ᱯᱚᱭᱥᱟ ᱦᱤᱡᱩᱜ ᱠᱟᱱᱟ? ᱚᱱᱟ ᱫᱚ ᱵᱚᱨᱥᱚ ᱠᱚ ᱦᱩᱭᱩᱜᱼᱟ ᱢᱚᱬᱮ ᱜᱚᱴᱟᱝ ᱯᱷᱟᱭᱤᱞ ᱨᱮᱱᱟᱜ ᱡᱟᱦᱟᱸ 5 ᱞᱟᱠᱷ, 7 ᱞᱟᱠᱷ ᱚᱱᱠᱟ ᱦᱤᱡᱩᱜᱼᱟ᱾ ᱢᱤᱫ ᱥᱮᱨᱢᱟ ᱨᱮ? ᱦᱚᱸ, ᱢᱤᱫ ᱥᱮᱨᱢᱟ ᱨᱮ᱾ ᱚᱱᱟ ᱫᱚ ᱟᱹᱵᱤᱱ ᱵᱤᱱ ᱠᱟᱹᱢᱤᱭᱟ? ᱦᱳᱭ, ᱚᱱᱟ ᱫᱚ ᱱᱟᱦᱟᱜ ᱟᱹᱞᱤᱧ ᱫᱚ ᱵᱟᱹᱞᱤᱧ ᱠᱟᱹᱢᱤᱭᱟ, ᱮᱢᱟ ᱠᱚᱣᱟᱞᱤᱧ, ᱟᱹᱞᱤᱧ ᱨᱮᱱ ᱡᱟᱦᱟᱸ ᱠᱚ ᱡᱚᱴᱟᱣ ᱠᱚᱲᱟ ᱠᱚ ᱦᱮᱱᱟᱜ ᱠᱚᱣᱟ, ᱟᱪᱪᱷᱟ᱾ ᱩᱱᱠᱩ ᱛᱮᱞᱤᱧ ᱠᱟᱹᱢᱤᱭᱟ᱾ ᱟᱹᱞᱤᱧ ᱢᱟ ᱰᱟᱭᱨᱮᱠᱴ ᱢᱟ ᱵᱟᱹᱞᱤᱧ ᱠᱟᱹᱢᱤᱭᱟ᱾ ᱦᱮᱸ, ᱢᱟᱱᱮ ᱟᱹᱵᱤᱱᱟᱜ ᱠᱟᱹᱢᱤ ᱨᱮᱵᱤᱱ ᱞᱟᱜᱟᱣᱟ? ᱞᱟᱜᱟᱣᱟ᱾ ᱟᱹᱵᱤᱱᱟᱜ ᱛᱤ ᱨᱮ ᱚᱱᱟ ᱫᱚ ᱛᱟᱦᱮᱱ ᱠᱟᱱᱟ? ᱛᱟᱦᱮᱱᱟ᱾ ᱟᱪᱪᱷᱟ᱾ ᱟᱹᱞᱤᱧᱟᱜ ᱯᱷᱚᱸᱰ ᱨᱮ ᱡᱟ ᱦᱩᱭᱩᱜᱼᱟ, ᱩᱱ ᱡᱚᱠᱷᱚᱱ ᱚᱱᱟ ᱠᱟᱹᱢᱤ ᱫᱚᱞᱤᱧ ᱮᱱᱠᱷᱟᱱ ᱟᱹᱵᱤᱱ ᱫᱚᱵᱤᱱ, ᱚᱱᱟ ᱫᱚᱵᱤᱱ ᱪᱷᱩᱴᱟᱹᱣ ᱟᱠᱟᱱᱟ? ᱪᱷᱩᱴᱟᱹᱣ ᱟᱠᱟᱱ ᱜᱮᱭᱟ᱾ ᱠᱟᱹᱢᱤ ᱟᱹᱵᱤᱱ ᱡᱚᱛᱚ ᱥᱮᱨᱢᱟ ᱵᱤᱱ ᱪᱷᱩᱴᱟᱹᱣ ᱟᱠᱟᱱᱟ? ᱦᱮᱸ, ᱪᱷᱩᱴᱟᱹᱣ ᱟᱠᱟᱱᱟ ᱡᱚᱛᱚ ᱥᱮᱨᱢᱟ ᱜᱮ᱾ ᱱᱤᱛᱚᱜ ᱚᱱᱟ ᱠᱟᱹᱢᱤ ᱦᱟᱸᱜ ᱱᱤᱛᱚᱜ ᱟᱫᱚ ᱦᱟᱸᱜ ᱤᱞᱮᱠᱥᱚᱱ ᱤᱫᱤ ᱠᱟᱛᱮ ᱱᱤᱛᱚᱜ ᱫᱚ ᱦᱟᱯᱮ ᱦᱟᱹᱯᱤᱫ ᱟᱠᱟᱱᱟ, ᱚᱱᱟ ᱯᱚᱨᱮ ᱦᱟᱸᱜ ᱟᱨᱦᱚᱸ ᱠᱟᱹᱢᱤ ᱜᱮᱭᱟ, ᱚᱱᱮ ᱚᱱᱠᱟ᱾ ᱟᱨ ᱪᱮᱫ ᱠᱚ ᱵᱤᱠᱟᱥ ᱦᱩᱭᱩᱜ ᱫᱚᱨᱠᱟᱨ ᱱᱚᱰᱮ ᱵᱤᱱ ᱩᱭᱦᱟᱹᱨᱮᱜᱼᱟ ᱟᱯᱮ? ᱟᱫᱚ ᱱᱚᱰᱮ ᱫᱚ ᱱᱟᱦᱟᱜ ᱵᱤᱠᱟᱥ ᱫᱚ ᱚᱠᱚᱭ ᱢᱮᱱ ᱠᱮᱫ ᱟᱞᱮ ᱮᱱᱟᱝ ᱱᱟᱹᱠᱤᱱ ᱠᱤᱱ ᱞᱟᱹᱭ ᱠᱮᱫ ᱜᱮᱭᱟ, ᱡᱟᱦᱟᱸ ᱛᱤᱱᱟᱹᱜ ᱟᱞᱮ ᱡᱟᱦᱟᱸ ᱠᱚᱢᱤᱴᱤ ᱦᱚᱞ ᱟᱞᱮ ᱯᱟᱥᱴᱟ ᱛᱮ ᱦᱩᱱᱟᱹᱝ ᱧᱟᱢ ᱠᱚᱜ, ᱚᱱᱟ ᱦᱚᱸ ᱱᱟᱦᱟᱜ ᱵᱟᱭ ᱦᱩᱭ ᱟᱠᱟᱱ ᱜᱮᱭᱟ᱾ ᱟᱨ ᱱᱚᱝᱠᱟ ᱫᱚ ᱱᱟᱦᱟᱜ ᱚᱠᱚᱭ ᱢᱮᱱ ᱠᱷᱟᱱ ᱢᱮᱱ ᱡᱤᱱᱤᱥ ᱫᱚ ᱦᱩᱭᱩᱜ ᱠᱟᱱᱟ ᱪᱟᱹᱥᱤ ᱠᱚᱣᱟᱜ ᱢᱤᱫᱴᱟᱝ ᱚᱥᱩᱵᱤᱫᱷᱟ᱾ ᱚᱥᱩᱵᱤᱫᱷᱟ ᱢᱟᱱᱮ ᱪᱮᱫ? ᱢᱤᱫᱴᱟᱝ ᱯᱨᱚᱡᱮᱠᱴ ᱫᱚᱨᱠᱟᱨ, ᱢᱤᱫᱴᱟᱝ ᱰᱮᱢ ᱞᱮᱠᱟ ᱵᱮᱱᱟᱣ᱾ ᱚᱱᱟ ᱵᱩᱨᱩ ᱠᱚᱪᱟ ᱨᱮ ᱢᱤᱫᱴᱟᱝ ᱪᱚᱲᱚᱠ ᱢᱟᱨᱟ ᱜᱟᱰᱟ ᱦᱮᱱᱟᱜᱼᱟ, ᱚᱱᱟ ᱡᱩᱫᱤ ᱠᱚ ᱮᱥᱮᱫ ᱞᱮᱠᱷᱟᱱ, ᱟᱞᱮ ᱵᱷᱟᱹᱫᱩᱣᱟᱹ ᱡᱟᱢᱜᱩᱲᱤᱭᱟᱹ ᱢᱮᱱᱠᱷᱟᱱ ᱛᱟᱨᱟ ᱡᱤᱯᱤ ᱫᱚ ᱢᱮᱱᱠᱷᱟᱱ ᱚᱱᱟ ᱫᱟᱜ ᱛᱮ ᱪᱟᱥ ᱠᱟᱹᱢᱤ ᱪᱟᱞᱟᱜᱼᱟ᱾ ᱟᱫᱚ ᱚᱱᱟ ᱡᱤᱱᱤᱥᱴᱟ ᱵᱟᱭ ᱦᱩᱭᱩᱜ ᱠᱟᱱᱟ, ᱚᱱᱟ ᱨᱮᱱᱟᱜ ᱱᱤᱛᱚᱝ ᱡᱟᱦᱟᱸ ᱪᱟᱥ ᱦᱩᱭᱩᱜ ᱠᱟᱱᱟ, ᱚᱱᱟ ᱫᱚ ᱥᱮᱨᱢᱟ ᱫᱟᱜ ᱵᱷᱚᱨᱥᱟ ᱜᱮ? ᱥᱮᱨᱢᱟ ᱫᱟᱜ ᱜᱮ᱾ ᱟᱞᱮᱭᱟᱜ ᱡᱟᱢᱜᱩᱲᱤᱭᱟᱹ ᱨᱮᱫᱚ ᱚᱠᱚᱭ ᱢᱮᱱᱠᱷᱟᱱ ᱚᱱᱠᱟ ᱯᱨᱚᱡᱮᱠᱴ ᱜᱮ ᱵᱟᱹᱱᱩᱜ ᱟᱹᱱᱤᱡ᱾ ᱟᱨ ᱱᱚᱝᱠᱟᱱ ᱡᱟᱭᱜᱟ ᱨᱮ ᱦᱮᱱᱟᱜ ᱞᱮᱭᱟ, ᱦᱟᱱᱛᱮ ᱦᱚᱸ ᱡᱩᱫᱤ ᱥᱤᱢᱟᱹ ᱜᱟᱰᱟ ᱦᱮᱱᱟᱜᱼᱟ, ᱚᱱᱛᱮ ᱦᱚᱸ ᱞᱟᱛᱟᱨ ᱮᱱᱟ, ᱟᱨ ᱱᱟᱛᱮ ᱡᱩᱫᱤ ᱱᱚᱛᱮ ᱦᱚᱸ ᱜᱟᱰᱟ ᱵᱟᱹᱱᱩᱜ ᱟᱹᱱᱤᱡ, ᱟᱨ ᱫᱟᱜ ᱫᱚ ᱚᱠᱟᱨᱮᱢ ᱧᱟᱢᱟ? ᱡᱩᱫᱤ ᱟᱥᱟᱲ ᱥᱟᱱ ᱞᱟᱹᱜᱤᱫ ᱛᱮ ᱡᱩᱫᱤ ᱦᱟᱱᱟ ᱵᱩᱨᱩ ᱨᱮᱱᱟᱜ ᱚᱱᱟ ᱮᱥᱮᱫ ᱞᱮᱠᱷᱟᱡ ᱫᱚ, ᱚᱱᱟ ᱫᱟᱜ ᱫᱚ ᱟᱞᱮ ᱵᱷᱟᱹᱫᱩᱣᱟᱹ ᱡᱟᱢᱜᱩᱲᱤᱭᱟᱹ ᱫᱚ ᱯᱩᱨᱟᱹ ᱧᱟᱢ ᱞᱮᱭᱟ, ᱚᱱᱟ ᱥᱟᱶᱛᱮ ᱯᱚᱠᱯᱚᱠᱟ ᱥᱮᱫ ᱦᱚᱸ ᱯᱟᱹᱠᱴᱤᱭᱟᱹ ᱥᱮᱫ ᱦᱚᱸᱠᱚ ᱧᱟᱢᱟ ᱚᱱᱟ ᱫᱟᱜ ᱫᱚ᱾ ᱚᱱᱟ ᱵᱩᱨᱩ ᱨᱮ ᱢᱤᱫᱴᱟᱝ ᱚᱱᱠᱟᱱ ᱯᱨᱚᱡᱮᱠᱴ ᱵᱮᱱᱟᱣ ᱞᱮ᱾ ᱟᱪᱪᱷᱟ, ᱟᱨ ᱢᱤᱫᱴᱟᱝ ᱱᱚᱜᱼᱚᱭ ᱡᱮ SDC ᱠᱚ ᱵᱮᱱᱟᱣ ᱟᱠᱟᱫ, ᱥᱯᱮᱥᱟᱞ ᱰᱮᱵᱷᱞᱚᱯᱢᱮᱱᱴ ᱠᱟᱣᱩᱱᱥᱤᱞ, ᱱᱚᱣᱟ ᱤᱫᱤ ᱠᱟᱛᱮ ᱱᱚᱣᱟ ᱯᱚᱧᱪᱟᱭᱮᱛ ᱨᱮ ᱛᱤᱱᱟᱹᱜ ᱠᱚ, ᱢᱟᱱᱮ, ᱡᱟᱦᱮᱨ ᱜᱟᱲ ᱠᱚ ᱵᱟᱣᱩᱱᱰᱟᱨᱤ ᱟᱠᱟᱫ ᱪᱮ ᱛᱩᱢᱫᱟᱹᱜ ᱴᱟᱢᱟᱠ ᱠᱚ ᱮᱢᱟ ᱟᱠᱟᱫ ᱠᱚᱣᱟ? ᱡᱟᱦᱮᱨ ᱜᱟᱲ ᱵᱟᱣᱩᱱᱰᱟᱨᱤ ᱫᱚ ᱱᱟᱦᱟᱜ ᱟᱹᱞᱤᱧ ᱧᱮᱞ ᱞᱮᱠᱟᱛᱮ ᱫᱤᱜᱷᱤ ᱨᱮᱠᱚ ᱵᱮᱱᱟᱣ ᱟᱠᱟᱫ, ᱦᱟᱹᱛᱤ ᱫᱟᱯᱚᱱ ᱨᱮᱠᱚ ᱵᱮᱱᱟᱣ, ᱯᱩᱨᱟᱹ ᱫᱚ ᱵᱟᱝ, ᱟᱫᱷᱟ, ᱟᱫᱷᱟ, ᱢᱟᱱᱮ ᱫᱩᱣᱟᱹᱨ ᱵᱚᱞᱚ ᱜᱚᱫᱚᱜ ᱴᱷᱮᱱ᱾ ᱟᱪᱪᱷᱟ, ᱜᱮᱴ ᱛᱮᱫ ᱠᱚ ᱵᱮᱱᱟᱣ ᱜᱮᱴ ᱛᱮᱫ ᱠᱚ ᱵᱮᱱᱟᱣ ᱟᱠᱟᱫ᱾ ᱟᱨ ᱦᱟᱱᱮ ᱰᱷᱟᱠᱟᱰᱤ ᱠᱚ ᱢᱮᱛᱟᱜᱼᱟ, ᱚᱸᱰᱮ ᱠᱚ ᱵᱮᱱᱟᱣ ᱟᱠᱟᱫ᱾ ᱟᱹᱞᱤᱧ ᱧᱮᱞ ᱛᱮᱫᱚ ᱦᱟᱸᱜ ᱤᱱᱟᱹᱜ ᱦᱟᱸᱜ ᱵᱮᱱᱟᱣ᱾ ᱟᱯᱮᱭᱟᱜ ᱯᱚᱧᱪᱟᱭᱮᱛ ᱨᱮ ᱢᱮᱱᱠᱷᱟᱱ ᱯᱮᱭᱟ, ᱯᱮᱭᱟ, ᱯᱮᱭᱟ᱾ ᱯᱮᱭᱟ ᱜᱮᱠᱚ ᱵᱮᱱᱟᱣ ᱟᱠᱟᱫ᱾ ᱟᱨ ᱢᱟ ᱚᱱᱠᱟ ᱵᱟᱭ ᱵᱮᱱᱟᱣ ᱠᱟᱱᱟ᱾ ᱟᱪᱪᱷᱟ, ᱢᱟᱱᱮ ᱱᱮᱥᱟᱜ ᱡᱮ ᱤᱞᱮᱠᱥᱚᱱ ᱱᱚᱜᱼᱚᱭ ᱱᱟᱦᱟᱜ ᱥᱮᱴᱮᱨ ᱟᱠᱟᱱᱟ, ᱱᱚᱣᱟ ᱟᱯᱮ ᱯᱚᱧᱪᱟᱭᱮᱛ ᱨᱮ ᱚᱠᱟ ᱞᱮᱠᱟ ᱢᱚᱦᱚᱞ ᱢᱮᱱᱟᱜᱼᱟ? ᱦᱚᱲ ᱠᱚ ᱚᱠᱟ ᱥᱮᱫᱚᱜ? ᱟᱞᱮ ᱫᱚ ᱱᱤᱛᱚᱜ ᱫᱚ ᱱᱟᱦᱟᱜ ᱤᱞᱮᱠᱥᱚᱱ ᱫᱚ ᱚᱠᱚᱭ ᱢᱮᱱᱠᱷᱟᱱ BJD ᱦᱮᱱᱟᱭᱟ, BJP ᱦᱮᱱᱟᱜ ᱠᱚᱣᱟ, ᱚᱱᱠᱟ ᱡᱷᱟᱲᱠᱷᱚᱸᱰ ᱦᱚᱸ ᱦᱮᱱᱟᱜ ᱠᱚᱣᱟ, ᱠᱚᱝᱜᱨᱮᱥ ᱦᱚᱸ ᱦᱮᱱᱟᱜ ᱠᱚᱣᱟ᱾ ᱚᱱᱟ ᱤᱫᱤ ᱠᱟᱛᱮ ᱱᱚᱰᱮ ᱫᱚ ᱱᱟᱦᱟᱜ ᱱᱤᱛ ᱫᱚ ᱟᱞᱮ ᱫᱚ ᱱᱟᱦᱟᱜ ᱱᱚᱝᱠᱟᱜ ᱠᱟᱱᱟ, ᱢᱮᱱᱠᱷᱟᱱ ᱡᱚᱛᱚ ᱜᱮ ᱱᱟᱦᱟᱜ ᱚᱱᱠᱟ ᱫᱚ ᱢᱮᱱ ᱜᱮᱭᱟ ᱠᱚ ᱠᱮᱱᱰᱤᱰᱮᱴ ᱫᱚ ᱱᱟᱦᱟᱜ᱾ ᱟᱨ ᱚᱱᱟ ᱟᱫᱷᱟᱨ ᱠᱟᱛᱮ ᱟᱞᱮ ᱫᱚᱞᱮ ᱢᱮᱱᱮᱜᱼᱟ, ᱚᱠᱚᱭ ᱠᱮᱱᱰᱤᱰᱮᱴ ᱵᱮᱥᱟ ᱩᱱᱤᱜᱮ ᱵᱷᱳᱴ ᱵᱚ ᱮᱢᱟᱭᱟ᱾ ᱠᱟᱹᱢᱤ ᱫᱟᱲᱮᱭᱟᱜᱼᱟ᱾ ᱢᱟᱱᱮ ᱱᱚᱣᱟ ᱡᱤᱱᱤᱥᱴᱟ, ᱟᱞᱮᱭᱟᱜ ᱡᱟᱦᱟᱸ ᱡᱤᱱᱤᱥᱴᱟ ᱟᱞᱮ ᱮᱴᱠᱮᱴᱚᱬᱮ ᱡᱩᱫᱤ ᱩᱱᱤ ᱚᱱᱟ ᱥᱚᱞᱵᱷ ᱫᱟᱲᱮᱭᱟᱜᱼᱟ, ᱤᱱᱟᱹ ᱠᱷᱟᱱ ᱫᱚ ᱩᱱᱤ ᱠᱮᱱᱰᱤᱰᱮᱴ ᱮᱢ ᱦᱩᱭᱩᱜᱼᱟ᱾ ᱟᱪᱪᱷᱟ, ᱱᱤᱛᱚᱜ ᱢᱟ ᱱᱟᱦᱟᱜ ᱵᱟᱭ ᱥᱚᱞᱵᱷᱟ, ᱛᱟᱭᱚᱢ ᱛᱮᱜᱮ ᱥᱚᱞᱵᱷᱟ᱾ ᱢᱟᱱᱮ ᱚᱠᱚᱭ ᱯᱮ ᱵᱷᱟᱹᱵᱤ ᱠᱟᱱᱟ ᱫᱚ ᱟᱵᱚ ᱞᱟᱹᱜᱤᱫ ᱵᱮᱥ ᱦᱩᱭᱩᱜᱼᱟ ᱢᱮᱱᱛᱮ? ᱟᱫᱚ ᱚᱱᱟᱜᱮ ᱱᱟᱦᱟᱜ ᱵᱷᱟᱹᱵᱤ ᱫᱚ ᱱᱟᱦᱟᱜ ᱚᱱᱠᱟ ᱫᱚ ᱟᱞᱮ ᱫᱚ ᱵᱟᱞᱮ ᱵᱷᱟᱹᱵᱤ ᱫᱟᱲᱮᱭᱟᱠᱚ ᱠᱟᱱᱟ᱾ ᱚᱱᱟ ᱵᱷᱟᱫᱚᱵᱮ ᱴᱷᱤᱠᱟ ᱥᱮ ᱫᱮᱵᱟᱥᱤᱥ ᱴᱷᱤᱠᱟ ᱥᱮ ᱟᱨᱦᱚᱸ ᱚᱠᱚᱭ ᱡᱮ ᱮᱢ ᱨᱮᱱ ᱚᱠᱚᱭ ᱱᱮᱛᱟ ᱠᱚ ᱴᱷᱤᱠᱟ, ᱱᱤᱛ ᱫᱷᱟᱹᱨᱤᱡ ᱛᱮ ᱱᱮᱛᱟ ᱫᱚ ᱟᱞᱮ ᱠᱩᱞᱦᱤ ᱫᱚ ᱟᱹᱣᱨᱤ ᱠᱚ ᱵᱚᱞᱚᱱᱟ᱾ ᱟᱪᱪᱷᱟ, ᱠᱚᱝᱜᱨᱮᱥ ᱢᱤᱫ ᱫᱷᱟᱣ ᱯᱮ ᱵᱤᱰᱟᱹᱣ ᱠᱮᱫᱮᱭᱟ, BJD ᱢᱤᱫ ᱫᱷᱟᱣ ᱯᱮ ᱵᱤᱰᱟᱹᱣ ᱟᱠᱟᱫᱮᱭᱟ, BJP ᱦᱚᱸ ᱯᱮ ᱵᱤᱰᱟᱹᱣ ᱟᱠᱟᱫᱮᱭᱟ ᱟᱯᱮ ᱥᱟᱨᱚᱥ ᱠᱟᱱᱟ ᱱᱤᱨᱵᱟᱪᱚᱱ ᱢᱚᱱᱰᱚᱞᱤ᱾ ᱦᱮᱸ᱾ ᱱᱟᱣᱟ ᱪᱮᱦᱨᱟ ᱩᱱᱠᱩ ᱵᱷᱤᱛᱨᱤ ᱠᱷᱚᱱ ᱱᱟᱣᱟ ᱯᱟᱨᱴᱤ, ᱱᱟᱣᱟ ᱪᱮᱦᱨᱟ ᱯᱮ ᱠᱷᱚᱡᱽ ᱠᱟᱱᱟ ᱥᱮ ᱵᱟᱝ? ᱩᱱᱠᱩ ᱠᱚᱢᱟ ᱡᱚᱛᱚ ᱦᱟᱸᱜ ᱱᱤᱛ ᱞᱤᱧ ᱧᱮᱞ ᱠᱚᱣᱟ, ᱡᱚᱛᱚ ᱜᱮ ᱱᱟᱦᱟᱜ ᱠᱚ ᱢᱟᱲᱟᱝ ᱠᱚ ᱠᱟᱱᱟ᱾ ᱵᱷᱟᱫᱚ ᱦᱚᱸ ᱢᱟᱲᱟᱝ ᱤᱡ ᱜᱮ, ᱫᱮᱵᱟᱥᱤ ᱦᱚᱸ ᱢᱟᱲᱟᱝ ᱠᱷᱚᱱ ᱜᱮ ᱛᱟᱦᱮᱸᱭᱟ, ᱟᱨ ᱵᱩᱰᱷᱟᱹᱱ ᱦᱚᱸ ᱩᱱᱤ ᱦᱚᱸ ᱢᱟᱲᱟᱝ ᱠᱷᱚᱱ ᱜᱮ ᱛᱟᱦᱮᱸᱭᱟ, ᱟᱨ ᱚᱱᱟ ᱞᱟᱦᱟᱨᱮ ᱡᱟᱦᱟᱸ ᱠᱚ ᱛᱟᱦᱮᱸᱭᱟ, ᱚᱱᱠᱟ ᱢᱟ ᱱᱟᱦᱟᱜ ᱟᱞᱮ ᱥᱟᱨᱚᱥᱠᱚᱬᱟ ᱱᱤᱨᱵᱟᱪᱚᱱ ᱠᱚᱫᱚ ᱱᱟᱦᱟᱜ ᱯᱷᱟᱥᱴ ᱫᱚ ᱯᱟᱞᱮ ᱵᱷᱟᱫᱚᱠ ᱵᱮ ᱛᱟᱦᱮᱸᱭᱟᱭ, ᱮᱢᱮᱞᱮ ᱫᱚ ᱥᱮ ᱚᱠᱚᱭ ᱛᱟᱦᱮᱸᱭᱟ? ᱨᱟᱢᱚ᱾ ᱚᱦᱚ, ᱨᱟᱢᱚ, ᱦᱟᱹᱱᱤ ᱮᱱᱥᱤᱯᱤ᱾ ᱩᱱ ᱡᱚᱠᱷᱟᱡ ᱦᱟᱹᱱᱤ ᱵᱤᱥᱩᱭ ᱨᱟᱢᱚ᱾ ᱚᱱᱟ ᱛᱟᱭᱚᱢ ᱵᱷᱟᱫᱚᱵ, ᱚᱱᱟ ᱛᱟᱭᱚᱢ ᱦᱮᱡ ᱮᱱᱟ ᱵᱩᱰᱷᱟᱹᱱ᱾ ᱚᱱᱮ ᱚᱱᱠᱟ ᱦᱩᱭᱩᱜ ᱠᱟᱱᱟ᱾ ᱮᱱᱠᱷᱟᱱ ᱱᱮᱥ ᱫᱚ ᱱᱟᱣᱟ ᱯᱮ ᱧᱮᱞ ᱠᱚᱣᱟ ᱯᱮ? ᱟᱫᱚ ᱱᱮᱥ ᱫᱚᱞᱮ ᱢᱮᱱᱮᱫᱼᱟ ᱱᱟᱣᱟᱱ ᱠᱚᱵᱚ ᱧᱮᱞ ᱠᱚᱣᱟ᱾ ᱟᱪᱪᱷᱟ᱾ ᱩᱱᱠᱩ ᱯᱟᱞᱮ ᱴᱷᱤᱠ ᱠᱚ ᱠᱟᱹᱢᱤᱭᱟᱵᱚᱱ ᱠᱷᱟᱡ ᱫᱚ᱾ ᱚᱱᱮ᱾ ᱢᱟᱥᱮ ᱟᱹᱵᱤᱱᱟᱜ ᱩᱯᱨᱩᱢ ᱢᱟᱲᱟᱝ ᱮᱢᱚᱜ ᱵᱤᱱ, ᱧᱩᱛᱩᱢ ᱛᱟᱹᱵᱤᱱ᱾ ᱡᱚᱫᱩᱱᱟᱛᱷ ᱢᱟᱨᱰᱤ, ᱛᱟᱯᱚᱨᱮ ᱱᱚᱰᱮ ᱱᱟᱭᱠᱮ᱾ ᱱᱟᱭᱠᱮ ᱠᱟᱱᱟ ᱵᱤᱱ᱾ ᱦᱳᱭ᱾ ᱟᱪᱪᱷᱟ, ᱟᱹᱵᱤᱱ ᱱᱟᱭᱠᱮ ᱦᱤᱥᱟᱹᱵ ᱛᱮ ᱢᱟᱱᱮ ᱪᱮᱫ ᱱᱚᱰᱮ ᱥᱚᱢᱚᱥᱥᱟ ᱵᱤᱱ ᱧᱮᱞᱮᱜᱼᱟ? ᱥᱚᱢᱚᱥᱥᱟ ᱫᱚ ᱱᱚᱜᱼᱚᱭ ᱡᱟᱦᱮᱨ ᱵᱟᱣᱩᱱᱰᱟᱨᱤ ᱵᱟᱹᱱᱩᱜ ᱟᱱᱟ, ᱯᱮᱨᱟ ᱜᱳᱥᱴᱤ ᱠᱮᱱᱫᱨᱚ ᱵᱟᱹᱱᱩᱜ ᱟᱱᱟ, ᱟᱨ ᱢᱟ ᱤᱱᱟᱹ ᱠᱚᱜᱮ ᱱᱟᱦᱟᱜ᱾ ᱛᱟᱯᱚᱨᱮ ᱮᱢᱯᱤ ᱮᱢᱮᱞᱮ ᱩᱱᱟᱹᱜ ᱠᱚ ᱪᱟᱞᱟᱣᱮᱱᱟ, ᱛᱟᱯᱚᱨᱮ ᱪᱮᱫ ᱦᱚᱸ ᱥᱩᱵᱤᱫᱷᱟ ᱜᱮ ᱵᱟᱝ᱾ ᱟᱪᱪᱷᱟ, ᱱᱚᱰᱮ ᱠᱷᱚᱱ ᱮᱢᱮᱞᱮ ᱡᱮᱛᱮ ᱜᱮ ᱟᱵᱚ ᱥᱟᱱᱛᱟᱲ ᱦᱚᱲ ᱜᱮᱠᱚ ᱛᱟᱦᱮᱸ ᱠᱟᱱᱟ᱾ ᱦᱳᱭ᱾ ᱪᱮᱫ ᱦᱚᱸᱠᱚ ᱚᱱᱠᱟ ᱠᱚ ᱠᱟᱹᱢᱤ ᱦᱚᱴᱚ ᱟᱠᱟᱫ? ᱪᱮᱫ ᱦᱚᱸ ᱚᱱᱠᱟ ᱢᱟ ᱦᱟᱸᱜ ᱵᱟᱠᱚ ᱠᱟᱹᱢᱤ ᱟᱠᱟᱫᱼᱟ᱾ ᱦᱮᱸ᱾ ᱦᱚᱸ᱾ ᱪᱮᱫ ᱦᱚᱸ ᱵᱟᱠᱚ ᱠᱟᱹᱢᱤ ᱵᱟᱝ᱾ ᱟᱪᱪᱷᱟ, ᱵᱩᱰᱷᱟᱹᱱ ᱢᱩᱨᱢᱩ ᱞᱟᱥᱴ ᱛᱤᱥ ᱦᱮᱡ ᱞᱮᱱᱟ ᱱᱚᱰᱮ ᱵᱤᱱ ᱩᱭᱦᱟᱹᱨ ᱠᱟᱜᱼᱟ? ᱱᱚᱰᱮ ᱵᱟᱭ ᱦᱮᱡ ᱟᱠᱟᱱᱟ᱾ ᱵᱟᱭ ᱦᱮᱡ ᱟᱠᱟᱱᱟ? ᱵᱟᱝ᱾ ᱢᱟᱲᱟᱝ ᱵᱷᱳᱴ, ᱢᱟᱲᱟᱝ ᱥᱮᱨᱢᱟ ᱤᱞᱮᱠᱥᱚᱱ ᱨᱮ ᱦᱮᱡ ᱞᱮᱱᱟ ᱪᱚ? ᱤᱞᱮᱠᱥᱚᱱ ᱨᱮᱫᱚ ᱢᱟᱲᱟᱝ ᱮ ᱦᱮᱡᱼᱟ᱾ ᱚᱱᱟ ᱛᱟᱭᱚᱢ ᱫᱚ ᱵᱟᱭ ᱦᱮᱡ ᱟᱠᱟᱱᱟ, ᱚᱱᱟ ᱯᱚᱨᱮ ᱫᱚ᱾ ᱫᱟᱲᱮᱭᱮᱱ ᱛᱟᱭᱚᱢ ᱟᱨ ᱵᱟᱭ ᱦᱮᱡ ᱟᱠᱟᱱᱟ? ᱵᱟᱝ᱾ ᱟᱪᱪᱷᱟ, ᱢᱟᱥᱮ ᱟᱹᱵᱤᱱᱟᱜ ᱢᱟᱲᱟᱝ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱴᱷᱟᱹᱠᱩᱨ ᱫᱟᱥ ᱢᱟᱨᱟᱱᱰᱤ᱾ ᱟᱹᱛᱩ ᱫᱚ ᱡᱟᱢᱜᱩᱲᱤᱭᱟᱹ᱾ ᱡᱟᱢᱜᱩᱲᱤᱭᱟᱹ ᱨᱤᱱᱤᱡ ᱢᱟᱹᱡᱷᱤ ᱵᱟᱵᱟ᱾ ᱦᱮᱸ, ᱢᱟᱹᱡᱷᱤ ᱵᱟᱵᱟ ᱠᱟᱱᱟᱞᱤᱧ ᱟᱹᱞᱤᱧ ᱫᱚ᱾ ᱟᱪᱪᱷᱟ, ᱟᱯᱮ ᱢᱟᱱᱮ ᱥᱩᱫᱟᱹᱢ ᱪᱮᱫ ᱪᱤᱠᱟᱹ ᱟᱠᱟᱱᱟ ᱚᱸᱰᱮ? ᱥᱩᱫᱟᱹᱢ ᱢᱟ ᱚᱱᱠᱟ ᱢᱟ ᱪᱮᱫ ᱦᱚᱸ ᱵᱟᱭ ᱪᱤᱠᱟᱹ ᱟᱠᱟᱫ ᱜᱮᱭᱟ ᱱᱤᱛ ᱫᱷᱟᱹᱵᱤᱡ ᱛᱮᱦᱚᱸ᱾ ᱟᱞᱮ ᱴᱷᱮᱱ ᱢᱟ ᱦᱮᱡ ᱞᱮᱱᱟ ᱢᱤᱫ ᱫᱷᱟᱣ, ᱟᱭᱥᱩ ᱟᱢᱚᱞ ᱨᱮ ᱯᱨᱚᱛᱷᱚᱢᱮ ᱦᱮᱡ ᱞᱮᱱ ᱛᱟᱦᱮᱸᱫ᱾ ᱩᱱ ᱡᱚᱠᱷᱚᱱ ᱦᱚᱸ ᱦᱮᱡ ᱵᱟᱲᱟ ᱠᱟᱛᱮ, ᱩᱱ ᱡᱚᱠᱷᱚᱱ ᱢᱟ ᱟᱭᱥᱩ ᱨᱮᱜᱮ ᱛᱟᱦᱮᱸ ᱠᱟᱱᱟ, ᱯᱩᱭᱥᱟᱹ ᱚᱵᱷᱟᱵᱽ ᱜᱮ ᱛᱟᱭᱟ ᱩᱱ ᱡᱚᱠᱷᱚᱱ ᱢᱟ᱾ ᱯᱩᱭᱥᱟᱹ ᱠᱚᱢᱟ ᱟᱞᱮ ᱜᱮᱞᱮ ᱮᱢᱟ ᱵᱟᱲᱟ ᱟᱫᱮᱭᱟ, ᱟᱞᱮᱭᱟᱜ ᱯᱷᱚᱸᱰ ᱠᱚᱨᱮ ᱠᱷᱚᱱ ᱦᱚᱸ, ᱛᱟᱨᱯᱚᱨᱮ ᱠᱚᱲᱟ ᱠᱚ ᱦᱟᱸᱰᱮ ᱦᱟᱸᱰᱮ ᱠᱷᱚᱱ ᱠᱚ ᱡᱚᱴᱟᱣ ᱵᱟᱲᱟ ᱟᱫᱮᱭᱟ ᱟᱞᱮ᱾ ᱟᱞᱮ ᱦᱚᱸ ᱩᱱ ᱡᱚᱠᱷᱚᱱ ᱫᱚ ᱵᱚᱫᱢᱟᱥᱤ ᱠᱟᱹᱢᱤ ᱠᱟᱛᱮ ᱠᱩᱢᱵᱽᱲᱩ ᱠᱚᱛᱮ ᱞᱮ, ᱠᱩᱢᱵᱽᱲᱩ ᱠᱟᱛᱮ ᱢᱟᱱᱮ ᱪᱮᱫ, ᱦᱚᱲᱟᱜ ᱢᱟᱱᱮ ᱠᱤᱨᱤᱧ, ᱢᱟᱫ ᱠᱚ ᱠᱤᱨᱤᱧ ᱡᱟᱣᱨᱟ ᱞᱮ, ᱚᱸᱰᱮ ᱠᱷᱚᱱ ᱟᱹᱠᱷᱨᱤᱧ ᱠᱟᱛᱮ ᱯᱩᱭᱥᱟᱹ ᱞᱮ ᱮᱢᱟ ᱫᱮ ᱛᱟᱦᱮᱱᱟ, ᱦᱟᱱᱟ ᱵᱟᱝᱨᱤᱯᱚᱥᱤ ᱵᱮᱝᱠ ᱯᱤᱸᱰᱟᱹ ᱨᱮ᱾ ᱟᱪᱪᱷᱟ᱾ ᱟᱨ ᱩᱱ ᱡᱚᱠᱷᱚᱱ ᱚᱱᱟ ᱯᱚᱨᱮ ᱫᱤᱞᱞᱤ ᱠᱤᱱ ᱪᱟᱞᱟᱣ ᱞᱮᱱ ᱛᱟᱦᱮᱱᱟ ᱠᱤᱱ᱾ ᱟᱨ ᱫᱤᱞᱞᱤ ᱯᱚᱨᱮ ᱟᱯᱮᱭᱟᱜ ᱯᱩᱭᱥᱟᱹ ᱛᱮ ᱫᱤᱞᱞᱤ ᱥᱮᱱ? ᱫᱤᱞᱞᱤ ᱥᱮᱱ ᱞᱮᱱᱟ᱾ ᱟᱨ ᱚᱱᱟ ᱯᱚᱨᱮ ᱫᱚ ᱦᱮᱡ ᱦᱚᱸ ᱵᱟᱭ ᱦᱮᱡ ᱟᱠᱟᱱᱟ ᱟᱡ ᱫᱚ ᱟᱞᱮ ᱥᱮᱫ ᱠᱚᱫᱚ᱾ ᱱᱤᱛᱚᱜ ᱫᱷᱟᱹᱵᱤᱡ ᱛᱮᱦᱚᱸ ᱦᱮᱡ ᱜᱮ ᱟᱹᱣᱨᱤ ᱦᱤᱡᱩᱜᱼᱟᱭ ᱱᱟᱜ᱾ ᱰᱨᱟᱢᱟ ᱯᱷᱚᱸᱰ ᱠᱷᱚᱱ ᱦᱚᱸ ᱯᱩᱭᱥᱟᱹ ᱞᱮ ᱮᱢᱟᱫ ᱛᱟᱦᱮᱱ, ᱠᱚᱲᱟ ᱠᱚ ᱤᱭᱟᱹ ᱠᱟᱛᱮ, ᱜᱟᱞᱢᱟᱨᱟᱣ ᱵᱟᱲᱟ ᱠᱟᱛᱮ ᱞᱮ ᱮᱢᱟᱫ ᱞᱮᱭᱟ ᱯᱩᱭᱥᱟᱹ᱾ ᱚᱱᱟ ᱠᱷᱚᱱ ᱦᱚᱸ ᱟᱨ ᱢᱟ ᱦᱮᱡ ᱜᱮ ᱵᱟᱝ, ᱟᱨ ᱢᱟ ᱱᱤᱛᱚᱜ ᱠᱷᱚᱱ ᱢᱟ ᱦᱮᱡ ᱜᱮ ᱵᱟᱭ ᱦᱤᱡᱩᱜ ᱠᱟᱱᱟ, ᱚᱠᱟ ᱥᱮᱫ ᱨᱮ ᱟᱞᱮ ᱥᱟᱞᱟᱜ ᱨᱚᱯᱚᱲ ᱦᱚᱸ ᱵᱟᱭ ᱨᱚᱯᱚᱲ ᱴᱷᱤᱠᱚᱜᱼᱟ ᱱᱮᱛᱟᱨ ᱢᱟ᱾ ᱟᱪᱪᱷᱟ, ᱛᱤᱱᱟᱹᱜ ᱜᱟᱱ ᱟᱯᱮ ᱯᱮ ᱯᱩᱭᱥᱟᱹ ᱯᱮ ᱮᱢᱟᱫ ᱛᱟᱦᱮᱱᱟ, ᱡᱚ ᱵᱮᱝᱠ ᱯᱤᱸᱰᱟᱹ ᱨᱮᱵᱤᱱ ᱢᱮᱱᱮᱫ? ᱚᱱᱠᱟ ᱢᱟ ᱱᱟᱦᱟᱜ ᱟᱹᱞᱤᱧ ᱦᱚᱸ ᱵᱟᱹᱞᱤᱧ ᱩᱭᱦᱟᱹᱨ ᱴᱷᱤᱠ ᱜᱮᱭᱟ, ᱯᱩᱭᱥᱟᱹ ᱫᱚ ᱮᱢᱟ ᱠᱟᱫᱟᱞᱮ ᱮᱢ ᱫᱚ ᱯᱩᱭᱥᱟᱹ ᱫᱚ ᱱᱟᱦᱟᱜ᱾ ᱟᱪᱪᱷᱟ, ᱱᱚᱰᱮ ᱪᱮᱫ ᱥᱩᱫᱟᱹᱢ ᱢᱟᱹᱨᱰᱤ ᱟᱯᱮ ᱴᱷᱮᱱᱮ ᱵᱟᱥᱟᱜ ᱠᱟᱱ ᱛᱟᱦᱮᱱᱟ? ᱦᱳᱭ, ᱦᱮᱡ ᱠᱟᱛᱮ ᱵᱟᱥᱟ ᱞᱮᱱ ᱛᱟᱦᱮᱱ ᱜᱮ, ᱢᱤᱫ ᱫᱤᱱ ᱵᱟᱨᱥᱤᱧ ᱫᱚ ᱛᱟᱦᱮᱱ ᱠᱟᱱ ᱜᱮ ᱛᱟᱦᱮᱱ᱾ ᱩᱱ ᱡᱚᱠᱷᱚᱱ ᱫᱚ ᱢᱟᱱᱮ ᱯᱟᱨᱟᱵᱽ ᱯᱩᱱᱟᱹᱭ ᱠᱚᱨᱮ ᱦᱮᱡ ᱵᱟᱲᱟᱜ ᱛᱟᱦᱮᱱ, ᱩᱱ ᱡᱚᱠᱷᱚᱱ ᱫᱚ ᱢᱟᱲᱟᱝ ᱢᱟᱲᱟᱝ ᱢᱟ ᱱᱟᱦᱟᱜ ᱱᱟᱣᱟ ᱤᱭᱟᱹ ᱫᱚ, ᱟᱞᱮ ᱦᱚᱸ ᱩᱱ ᱡᱚᱠᱷᱚᱱ ᱢᱟ ᱠᱚᱲᱟ ᱠᱚ ᱱᱟᱦᱟᱜ ᱞᱮ ᱛᱟᱦᱮᱸ ᱠᱟᱱᱟ, ᱰᱟᱺᱜᱩᱣᱟᱹ ᱞᱮ ᱛᱟᱦᱮᱸ ᱠᱟᱱᱟ ᱥᱮ ᱩᱱ ᱡᱚᱠᱷᱚᱱ ᱫᱚ ᱱᱟᱦᱟᱜ᱾ ᱦᱮᱸ᱾ ᱟᱫᱚ ᱟᱡ ᱦᱚᱸᱭ ᱡᱚᱴᱟᱣ ᱯᱚᱴᱟᱣ ᱦᱮᱡ ᱵᱟᱲᱟ ᱜᱚᱫᱚᱜ ᱠᱟᱱ ᱜᱮᱭᱟ᱾ ᱠᱮᱨᱤᱭᱟᱨ ᱮ ᱵᱮᱱᱟᱣ ᱠᱮᱫ ᱛᱟᱦᱮᱸ ᱨᱟᱡᱽᱱᱤᱛᱤ ᱨᱮ, ᱱᱤᱛᱚᱜ ᱫᱚ ᱵᱟᱭ ᱦᱤᱡᱩᱜ ᱠᱟᱱᱟ᱾ ᱚᱱᱟ ᱠᱮᱨᱤᱭᱟᱨ ᱵᱮᱱᱟᱣ ᱠᱟᱛᱮ ᱫᱚ ᱵᱟᱭ ᱦᱮᱡ ᱟᱠᱟᱱᱟ, ᱦᱮᱡ ᱜᱮ ᱨᱟᱡᱽᱱᱤᱛᱤ ᱯᱚᱨᱮ ᱫᱚ ᱵᱟᱭ ᱦᱤᱡᱩᱜ ᱠᱟᱱᱟ ᱟᱫᱚ᱾ ᱟᱪᱪᱷᱟ, ᱱᱚᱣᱟ ᱫᱚ ᱚᱠᱟ ᱢᱟᱹᱥᱤᱭᱟ ᱨᱮᱭᱟᱜ ᱠᱟᱛᱷᱟ ᱩᱭᱦᱟᱹᱨᱮᱜᱼᱟ ᱵᱤᱱ? ᱚᱱᱟ ᱵᱟᱹᱞᱤᱧ ᱩᱭᱦᱟᱹᱨ ᱴᱷᱤᱠ ᱫᱟᱲᱮᱭᱟᱜ ᱠᱟᱱᱟ ᱩᱱᱟᱹᱜ ᱫᱚ᱾ ᱟᱭᱥᱩ ᱥᱚᱢᱚᱭ ᱨᱮᱭᱟᱜ ᱠᱟᱛᱷᱟ ᱠᱟᱱᱟ ᱱᱚᱣᱟ ᱠᱚᱫᱚ᱾ ᱦᱚᱸ, 92 ᱥᱮ 3 ᱨᱮᱭᱟᱜ ᱠᱟᱛᱷᱟ ᱠᱟᱱᱟ ᱱᱚᱣᱟ ᱠᱚᱫᱚ᱾ ᱦᱚᱸ, ᱚᱱᱟ ᱵᱟᱹᱞᱤᱧ ᱩᱭᱦᱟᱹᱨ ᱴᱷᱤᱠ ᱫᱟᱲᱮᱭᱟᱜ ᱠᱟᱱᱟ, ᱟᱹᱰᱤ ᱫᱤᱱ ᱨᱮᱭᱟᱜ ᱠᱟᱛᱷᱟ ᱛᱚ᱾ ᱵᱤᱱ ᱧᱮᱞ ᱟᱠᱟᱫ? ᱦᱚᱸ, ᱧᱮᱞ ᱟᱠᱟᱫᱮᱭᱟᱞᱤᱧ᱾ ᱥᱩᱫᱟᱹᱢᱟᱜ ᱠᱟᱛᱷᱟ ᱢᱮᱱ ᱞᱮᱠᱷᱟᱱ ᱫᱚ ᱟᱞᱮ ᱱᱚᱰᱮ ᱚᱵᱚᱥᱥᱚ ᱜᱮ ᱦᱤᱡᱩᱜᱼᱟ᱾ ᱡᱟᱦᱟᱸ ᱟᱭᱥᱩ ᱞᱮ ᱛᱟᱦᱮᱸ ᱠᱟᱱᱟ, ᱟᱭᱥᱩ ᱦᱚᱸ ᱞᱮ ᱛᱟᱦᱮᱸ ᱠᱟᱱᱟ, ᱡᱷᱟᱲᱠᱷᱚᱸᱰ ᱦᱚᱲ ᱛᱟᱦᱮᱸ ᱠᱟᱱᱟ, ᱜᱚᱴᱟ ᱞᱮ ᱫᱟᱬᱟ ᱟᱠᱟᱫᱼᱟ᱾ ᱦᱚᱲ ᱠᱚ ᱮᱢᱟᱱ ᱞᱮ ᱵᱩᱡᱷᱟᱹᱣ ᱵᱩᱡᱷᱟᱹᱣ ᱞᱮᱫ ᱠᱚᱣᱟ, ᱚᱱᱠᱟ ᱤᱫᱤ ᱠᱟᱛᱮ ᱟᱡ ᱮ ᱡᱤᱛᱠᱟᱹᱨ ᱦᱚᱪᱚ ᱞᱮᱫᱮᱭᱟ᱾ ᱡᱤᱛᱠᱟᱹᱨ ᱤᱫᱤ ᱠᱟᱛᱮ ᱡᱮ ᱟᱞᱮ ᱱᱚᱰᱮ ᱠᱷᱚᱱ ᱟᱞᱮ ᱚᱲᱟᱜ ᱨᱮᱜᱮ ᱛᱟᱦᱮᱸ, ᱡᱟᱢᱜᱩᱲᱤ ᱨᱮ ᱛᱟᱦᱮᱸ ᱠᱟᱛᱮ ᱟᱞᱮ ᱚᱲᱟᱜ ᱨᱮᱫᱚ ᱦᱟᱲᱟᱢ ᱵᱩᱲᱦᱤ ᱠᱤᱱ ᱛᱟᱦᱮᱸᱭᱟ, ᱫᱟᱠᱟ ᱠᱤᱱ ᱡᱚᱢ ᱵᱟᱲᱟ ᱤᱫᱤ ᱠᱟᱜ ᱠᱤᱱ᱾ ᱡᱚᱠᱷᱚᱱᱮ ᱧᱟᱢ ᱠᱮᱜᱼᱟ, ᱛᱚ ᱩᱱ ᱥᱚᱢᱚᱭ ᱧᱟᱢ ᱯᱚᱨᱮ ᱫᱚ ᱟᱫᱚ ᱩᱱᱤᱭᱟᱜ ᱫᱚ ᱪᱮᱫ ᱦᱚᱸ ᱫᱮᱠᱷᱟ ᱫᱚᱨᱥᱚᱱ ᱜᱮ ᱵᱟᱭ ᱦᱩᱭ ᱞᱮᱱᱟ᱾ ᱟᱫᱚ ᱚᱸᱰᱮ ᱠᱷᱚᱱ ᱜᱮ ᱟᱫᱚ ᱟᱞᱮ ᱠᱟᱹᱴᱤᱡ ᱚᱱᱮ ᱢᱮᱱᱟ, ᱱᱩᱭ ᱦᱚᱲ ᱟᱵᱚ ᱮᱢᱟᱫᱮ ᱛᱟᱦᱮᱸ ᱠᱟᱱᱟ ᱡᱮ ᱟᱵᱚᱭ ᱩᱛᱱᱟᱹᱣ ᱵᱚᱱᱟ ᱢᱮᱱᱛᱮ, ᱥᱟᱶᱛᱟᱭ ᱥᱩᱥᱟᱹᱨᱟ ᱢᱮᱱᱛᱮ, ᱟᱨ ᱩᱱᱤ ᱦᱚᱲ ᱫᱚᱭ ᱮᱴᱟᱜ ᱟᱠᱟᱱᱟ᱾ ᱤᱱᱟᱹᱜᱮ ᱤᱧᱟᱹᱜ ᱢᱮᱱ ᱫᱚ᱾ ᱟᱪᱪᱷᱟ, ᱡᱩᱫᱤ ᱥᱩᱫᱟᱹᱢ ᱦᱤᱡᱩᱜ ᱠᱷᱟᱱ ᱱᱤᱛᱚᱜ ᱪᱮᱫ ᱵᱤᱱ ᱢᱮᱛᱟᱭᱟ ᱢᱟᱥᱮ? ᱱᱤᱭᱟᱹ ᱢᱟ ᱫᱷᱟᱣ MP ᱨᱮ ᱛᱤᱸᱜᱩ ᱟᱠᱟᱱᱟ᱾ ᱟᱫᱚ ᱢᱮᱛᱟᱭᱟ, ᱜᱚᱢᱠᱮ, ᱟᱹᱵᱤᱱ ᱢᱟ ᱟᱹᱰᱤ ᱡᱳᱨ ᱵᱤᱱ ᱮᱲᱮ ᱠᱮᱫ ᱞᱮᱭᱟ᱾ ᱮᱲᱮ ᱠᱟᱛᱷᱟ ᱛᱮ ᱟᱫᱚ ᱱᱤᱛ ᱫᱚ ᱟᱹᱵᱤᱱᱟᱜ ᱯᱟᱹᱛᱭᱟᱹᱣ ᱵᱟᱹᱪᱩᱜ ᱟᱠᱟᱱ ᱛᱟᱞᱮᱭᱟ ᱟᱨ ᱥᱟᱶᱛᱟ ᱵᱷᱤᱛᱤᱨ ᱨᱮᱫᱚ᱾ ᱤᱱᱟᱹᱜ ᱠᱟᱛᱷᱟ ᱞᱤᱧ ᱢᱮᱱᱮᱫᱼᱟ᱾ ᱤᱱᱟᱹᱜ ᱜᱮᱵᱤᱱ ᱢᱮᱛᱟᱭᱟ? ᱦᱳᱭ, ᱤᱱᱟᱹ ᱜᱮᱞᱤᱧ ᱢᱮᱛᱟᱭᱟ᱾